ᱴᱷᱮᱱ ᱢᱟᱹᱡᱷᱤ ᱵᱟᱵᱟ ᱴᱷᱮᱱ ᱠᱚ ᱱᱮᱦᱚᱨ ᱮᱫᱟ ᱡᱮ ᱟᱞᱮ ᱚᱱᱟ ᱤᱥᱟᱹᱭ ᱫᱷᱚᱨᱚᱢ ᱨᱮᱫᱚ ᱱᱟᱯᱟᱭ ᱵᱟᱹᱱᱩᱜ ᱞᱮᱭᱟ, ᱟᱞᱮ ᱱᱤᱛᱚᱜ ᱫᱚ ᱟᱨᱦᱚᱸ ᱨᱩᱣᱟᱹᱲ ᱞᱮ ᱠᱷᱚᱡᱽ ᱠᱟᱱᱟ ᱥᱟᱹᱨᱤ ᱫᱷᱚᱨᱚᱢ ᱥᱮ ᱟᱵᱚ ᱠᱷᱮᱨᱣᱟᱞ ᱡᱟᱹᱛᱤ ᱛᱟᱞᱟᱨᱮ ᱡᱟᱦᱮᱨ ᱵᱩᱴᱟᱹ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳᱧ ᱟᱹᱜᱩ ᱟᱠᱟᱫᱟ, ᱟᱨ ᱡᱟᱦᱟᱸ ᱫᱚ ᱱᱩᱠᱩ ᱥᱠᱨᱤᱱ ᱨᱮᱵᱚᱱ ᱧᱮᱞ ᱫᱟᱲᱮᱭᱟᱠᱚ ᱠᱟᱱ, ᱦᱳᱭ, ᱱᱩᱠᱩ ᱜᱮ ᱨᱤᱯᱞᱟᱭ ᱫᱚᱵᱚᱱ ᱮᱢᱟ ᱠᱚᱣᱟ᱾ ᱪᱮᱫᱟᱜ ᱡᱮ ᱱᱚᱣᱟ ᱪᱮᱱᱮᱞ ᱨᱮ ᱡᱟᱦᱟᱸᱭ ᱜᱮ ᱡᱚᱲᱟᱣ ᱟᱠᱟᱱ ᱢᱟᱹᱥᱤ ᱨᱮᱱ ᱵᱤᱥᱣᱟᱹᱥᱤ ᱠᱚ, ᱟᱫᱚ ᱛᱮᱦᱮᱧᱟᱜ ᱵᱷᱤᱰᱤᱭᱳ ᱫᱚ ᱵᱩᱡᱷᱟᱹᱣ ᱞᱟᱹᱜᱤᱫ ᱛᱮ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱛᱮ ᱵᱤᱱᱟᱹ ᱥᱠᱤᱯ ᱠᱟᱛᱮ ᱵᱚᱱ ᱧᱮᱞᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱫᱚ ᱚᱱᱟ ᱦᱚᱛᱮᱡ ᱛᱮ ᱩᱱᱠᱩ ᱛᱚ ᱟᱫᱚ ᱜᱤᱰᱤ ᱠᱟᱠᱚ ᱫᱚ ᱵᱟᱝ ᱜᱟᱱᱚᱜ ᱠᱟᱱᱟ᱾ ᱡᱮᱦᱮᱛᱩ ᱥᱩᱥᱟᱹᱨᱤᱭᱟᱹ ᱥᱮ ᱯᱟᱨᱜᱟᱱᱟ ᱞᱮᱠᱟᱛᱮ ᱟᱞᱮ ᱫᱚ ᱡᱚᱛᱚ ᱦᱚᱲ ᱜᱮ ᱟᱵᱚᱣᱟᱜ ᱥᱟᱶᱛᱟ ᱯᱮᱨᱮᱡᱚᱜ ᱢᱟ, ᱟᱵᱚᱨᱮᱱ ᱦᱚᱲ ᱟᱨᱚ ᱠᱚ ᱨᱩᱣᱟᱹᱲ ᱦᱤᱡᱩᱜ ᱢᱟ, ᱱᱚᱣᱟ ᱜᱮᱞᱮ ᱠᱷᱚᱡᱽ ᱠᱟᱱᱟ᱾ ᱯᱨᱮᱥᱟᱨ ᱠᱚᱫᱚ ᱚᱠᱟ ᱨᱮᱦᱚᱸ ᱵᱟᱝ ᱯᱨᱮᱥᱟᱨ ᱠᱚ ᱦᱩᱭᱩᱜ ᱠᱟᱱᱟ, ᱟᱠᱚᱣᱟᱜ ᱠᱩᱥᱤ ᱛᱮᱜᱮ ᱨᱩᱣᱟᱹᱲ᱾ ᱱᱚᱣᱟ ᱢᱟ ᱴᱷᱤᱠ ᱠᱟᱛᱷᱟ ᱠᱟᱱ ᱜᱮᱭᱟ, ᱡᱟᱦᱟᱸ ᱟᱯᱮ ᱯᱮ ᱜᱟᱯᱟᱞ ᱢᱟᱨᱟᱣ ᱠᱟᱱ, ᱢᱮᱱᱠᱷᱟᱱ ᱱᱤᱭᱟᱹ ᱠᱚ ᱛᱟᱞᱟᱨᱮ ᱡᱟᱦᱟᱸ ᱠᱚ ᱨᱩᱣᱟᱹᱲᱚᱜ ᱠᱟᱱ, ᱱᱚᱣᱟ ᱫᱚ ᱪᱮᱫ ᱞᱮᱠᱟᱛᱮ ᱵᱟᱝ ᱠᱚ ᱨᱩᱣᱟᱹᱲᱚᱜ ᱠᱟᱱ? ᱢᱮᱱᱠᱷᱟᱱ ᱯᱟᱥᱮᱡ ᱚᱱᱟᱨᱮ ᱥᱤᱵᱤᱞ ᱥᱚᱲᱚᱢ ᱵᱟᱠᱚ ᱧᱟᱢ ᱟᱠᱟᱫ ᱱᱤᱛ ᱦᱟᱹᱵᱤᱡ ᱛᱮ, ᱟᱨ ᱧᱟᱢ ᱠᱟᱜ ᱨᱮᱦᱚᱸ, ᱢᱚᱛᱞᱚᱵ ᱚᱱᱟᱨᱮ ᱯᱟᱥᱮᱡ, ᱚᱱᱟᱨᱮ ᱞᱮᱠᱟᱛᱮ ᱯᱟᱥᱮᱡ ᱩᱱᱠᱩ ᱫᱚ, ᱪᱮᱫᱟᱜ ᱡᱮ ᱚᱱᱟᱨᱮ ᱢᱤᱢᱤᱫ ᱜᱚᱴᱮᱡ ᱥᱤᱥᱴᱮᱢ ᱛᱟᱦᱮᱱᱟ, ᱟᱨ ᱚᱱᱟ ᱥᱤᱥᱴᱮᱢ ᱞᱮᱠᱟᱛᱮ ᱡᱩᱫᱤ ᱦᱚᱲ ᱵᱟᱭ ᱪᱟᱞᱟᱣ ᱞᱮᱱᱠᱷᱟᱱ, ᱟᱨ ᱤᱱᱟᱹ ᱵᱟᱫ ᱠᱟᱛᱮ ᱟᱢ ᱡᱩᱫᱤ ᱮᱴᱟᱜ ᱞᱮᱠᱟᱢ ᱟᱹᱭᱩᱨᱟ ᱟᱨ ᱵᱟᱭᱵᱮᱞ ᱨᱮ ᱚᱱᱠᱟ ᱡᱩᱫᱤ ᱵᱟᱹᱱᱩᱜ ᱠᱷᱟᱱ, ᱛᱚᱵᱮ ᱦᱚᱲ ᱫᱚᱭ ᱵᱩᱡᱷᱟᱹᱣ ᱵᱷᱮᱜᱟᱨ ᱫᱟᱲᱮᱭᱟᱜ ᱠᱟᱱᱟ ᱱᱩᱭ ᱫᱚ ᱚᱠᱟ ᱞᱮᱠᱟᱭ ᱟᱹᱭᱩᱨ ᱠᱟᱱᱟ ᱢᱮᱱᱛᱮ᱾ ᱟᱫᱚ ᱦᱮᱸ, ᱚᱱᱠᱟ ᱞᱮᱠᱟ ᱛᱮᱫᱚ ᱥᱟᱹᱱ ᱟᱢ ᱴᱷᱮᱱ ᱦᱚᱲ ᱫᱚ ᱵᱟᱠᱚ ᱥᱮᱴᱮᱨᱚᱜ ᱜᱮᱭᱟ ᱟᱨ ᱵᱟᱠᱚ ᱥᱩᱨᱩᱜ ᱜᱮᱭᱟ, ᱪᱮᱫᱟᱜ ᱡᱮ ᱚᱱᱟ ᱨᱮᱭᱟᱜ ᱪᱮᱫ ᱦᱚᱸ ᱵᱟᱢ ᱵᱩᱡᱷᱟᱹᱣ ᱵᱷᱮᱜᱟᱨ ᱠᱟᱫᱟ ᱟᱨ ᱚᱱᱟ ᱠᱷᱚᱱ ᱮᱴᱟᱜ ᱞᱮᱠᱟᱛᱮᱢ ᱛᱟᱲᱟᱢ ᱠᱟᱱᱟ, ᱟᱨ ᱚᱱᱟ ᱠᱷᱟᱹᱛᱤᱨ ᱛᱮᱜᱮ ᱩᱱᱠᱩ ᱦᱚᱲ ᱫᱚᱠᱚ ᱨᱩᱣᱟᱹᱲᱚᱜ ᱠᱟᱱᱟ᱾ ᱦᱮᱸ, ᱟᱫᱚ ᱤᱧ ᱦᱚᱸ ᱱᱚᱣᱟ ᱨᱤᱧ ᱨᱚᱲ ᱡᱩᱴᱤᱭᱟᱜ ᱠᱟᱱᱟ, ᱪᱮᱫᱟᱜ ᱡᱮ ᱩᱱᱠᱩ ᱤᱥᱟᱹᱭ ᱫᱷᱚᱨᱚᱢ ᱟᱯᱱᱟᱨ ᱠᱟᱛᱮ ᱟᱨ ᱚᱱᱟᱨᱮ ᱟᱹᱱ ᱟᱹᱨᱤ, ᱟᱹᱨᱤᱪᱟᱹᱞᱤ, ᱱᱤᱛᱤ ᱱᱤᱭᱚᱢ ᱡᱟᱦᱟᱸ ᱤᱥᱟᱹᱭ ᱫᱷᱚᱨᱚᱢ ᱨᱮᱭᱟᱜ ᱢᱮᱱᱟᱜ, ᱟᱨᱦᱚᱸ ᱥᱟᱶ ᱥᱟᱶᱛᱮ ᱚᱠᱟᱴᱟᱜ ᱫᱚ ᱦᱩᱠᱩᱢ ᱠᱚ ᱢᱮᱱᱟᱜ ᱵᱟᱭᱵᱮᱞ ᱨᱮ ᱚᱞ ᱟᱠᱟᱱ, ᱚᱱᱟ ᱠᱚ ᱯᱟᱥᱮᱡ ᱵᱟᱭ ᱪᱟᱞᱟᱜ ᱠᱟᱱ, ᱛᱚᱵᱮ ᱠᱷᱟᱱ ᱛᱚᱵᱮ ᱩᱱᱤ ᱫᱚ ᱮᱴᱟᱜ ᱦᱚᱲ ᱪᱮᱫ ᱞᱮᱠᱟᱛᱮ ᱟᱹᱭᱩᱨ ᱫᱟᱲᱮ ᱠᱮᱠᱚᱣᱟ? ᱪᱮᱫᱟᱜ ᱡᱮ ᱟᱡ ᱜᱮ ᱵᱟᱭ ᱥᱟᱯᱷᱟᱣ ᱟᱠᱟᱱᱟ, ᱟᱨ ᱟᱡ ᱵᱟᱭ ᱥᱟᱯᱷᱟᱣ ᱟᱠᱟᱱᱟ ᱟᱨ ᱮᱴᱟᱜ ᱦᱚᱲ ᱫᱚᱭ ᱥᱟᱯᱷᱟ ᱦᱚᱪᱚᱭᱮᱫ ᱠᱚᱣᱟ, ᱢᱮᱱᱠᱷᱟᱱ ᱚᱱᱟ ᱞᱮᱠᱟ ᱛᱮᱫᱚ ᱴᱷᱤᱠ ᱫᱚ ᱵᱟᱝ ᱦᱩᱭᱩᱜᱼᱟ᱾ ᱪᱮᱫᱟᱜ ᱡᱮ ᱡᱟᱦᱟᱸᱭ ᱠᱷᱨᱤᱥᱴᱟᱱ ᱫᱷᱚᱨᱚᱢ ᱠᱚ ᱟᱯᱱᱟᱨᱮᱫ ᱠᱟᱱ, ᱱᱚᱣᱟᱴᱟᱜ ᱨᱮ ᱚᱠᱟᱴᱟᱜ ᱫᱚ ᱵᱟᱭᱵᱮᱞ ᱨᱮ ᱞᱮᱠᱟᱛᱮ ᱟᱢ ᱡᱩᱫᱤ ᱚᱱᱟ ᱞᱮᱠᱟ ᱵᱟᱢ ᱠᱟᱹᱢᱤᱭᱟ ᱟᱨ ᱚᱱᱟ ᱞᱮᱠᱟ ᱡᱩᱫᱤ ᱵᱟᱢ ᱥᱮᱱᱚᱜ, ᱛᱚᱵᱮ ᱠᱷᱟᱱ ᱢᱟᱸᱰᱮᱨ ᱨᱮᱱ ᱫᱚ ᱪᱮᱫ ᱞᱮᱠᱟᱢ ᱟᱹᱭᱩᱨ ᱠᱮᱠᱚᱣᱟ? ᱢᱮᱱᱠᱷᱟᱱ ᱤᱥᱟᱹᱭ ᱫᱷᱚᱨᱚᱢ ᱨᱮ ᱦᱤᱡᱩᱜ ᱠᱟᱱ ᱦᱚᱲ ᱫᱚ ᱟᱹᱰᱤ ᱥᱴᱨᱤᱠᱴ ᱛᱟᱦᱮᱱ ᱡᱟᱹᱨᱩᱲ ᱛᱟᱠᱚᱣᱟ, ᱢᱚᱛᱞᱚᱵ ᱢᱟᱨᱮᱭᱟᱜ ᱠᱷᱚᱡ ᱵᱷᱮᱜᱟᱨᱚᱜ ᱡᱟᱹᱨᱩᱲ ᱛᱟᱠᱚᱣᱟ᱾ ᱪᱮᱫ ᱞᱮᱠᱟ ᱚᱱᱟ ᱫᱚ ᱵᱟᱭᱵᱮᱞ ᱨᱮ ᱚᱞ ᱟᱠᱟᱱ ᱚᱱᱟ ᱞᱮᱠᱟ ᱥᱮᱱᱚᱜ ᱡᱟᱹᱨᱩᱲ ᱛᱟᱠᱚᱣᱟ, ᱟᱨ ᱡᱩᱫᱤ ᱵᱟᱭ ᱥᱮᱱᱚᱜᱼᱟ, ᱛᱚᱵᱮ ᱠᱷᱟᱱ ᱟᱡ ᱫᱚ ᱟᱞᱚᱭ ᱜᱩᱱᱟᱹᱱᱚᱜ ᱢᱟ ᱡᱮ ᱤᱧ ᱫᱚ ᱵᱷᱟᱜᱮᱭᱟᱜ ᱤᱧ ᱠᱟᱹᱢᱤ ᱠᱟᱱᱟ ᱢᱮᱱᱛᱮ᱾ ᱟᱨ ᱟᱯᱮ ᱡᱟᱦᱟᱸ ᱯᱮ ᱦᱩᱫᱤᱥᱮᱫ ᱠᱟᱱ ᱱᱩᱠᱩ ᱠᱚ ᱨᱩᱣᱟᱹᱲ ᱦᱤᱡᱩᱜ ᱠᱟᱱᱟ ᱟᱨ ᱩᱱᱠᱩ ᱫᱚ ᱵᱟᱝ ᱠᱟᱴᱟᱣ ᱠᱚ ᱞᱟᱜᱟᱜᱼᱟ, ᱢᱮᱱᱠᱷᱟᱱ ᱩᱱᱠᱩ ᱫᱚ ᱟᱛᱟᱝ ᱫᱟᱨᱟᱢ ᱠᱚ ᱞᱟᱜᱟᱜᱼᱟ᱾ ᱟᱫᱚ ᱴᱷᱤᱠ ᱜᱮᱭᱟ, ᱟᱯᱮ ᱯᱮ ᱦᱩᱫᱤᱥᱮᱫ ᱠᱟᱱᱟ, ᱦᱩᱫᱤᱥ ᱯᱮ, ᱪᱮᱫ ᱦᱚᱸ ᱵᱟᱝ ᱠᱟᱱᱟ, ᱚᱱᱠᱟᱱ ᱠᱚ ᱦᱚᱲ ᱟᱛᱟᱝ ᱠᱚᱯᱮ, ᱢᱮᱱᱠᱷᱟᱱ ᱟᱞᱮ ᱚᱠᱚᱭ ᱵᱟᱠᱚ ᱵᱟᱲᱟᱭᱟ ᱩᱱᱠᱩ ᱦᱚᱲ ᱫᱚ ᱱᱚᱣᱟ ᱥᱚᱢᱟᱡᱽ ᱨᱮ ᱛᱟᱦᱮᱸ ᱠᱟᱛᱮ ᱠᱳᱱᱳ ᱞᱟᱵᱷ ᱜᱮ ᱵᱟᱹᱱᱩᱜᱼᱟ᱾ ᱪᱮᱫᱟᱜ ᱡᱮ ᱱᱚᱣᱟ ᱨᱮᱫᱚ ᱟᱯᱮ ᱞᱮᱠᱟᱱᱟᱜ ᱫᱚ ᱱᱚᱣᱟ ᱫᱚ ᱵᱟᱝ ᱠᱟᱱᱟ᱾ ᱪᱮᱫᱟᱜ ᱡᱮ ᱱᱚᱣᱟ ᱨᱮ ᱡᱚᱛᱚᱣᱟᱜ ᱦᱩᱠᱩᱢ ᱠᱚ ᱫᱚᱦᱚᱭ ᱡᱟᱹᱨᱩᱲᱟ ᱟᱨ ᱚᱱᱟ ᱞᱮᱠᱟ ᱥᱮᱱᱚᱜ ᱡᱟᱹᱨᱩᱲᱟ᱾ ᱟᱵᱚ ᱥᱟᱱᱛᱟᱲ ᱦᱚᱸ ᱱᱤᱛ ᱠᱚ ᱜᱩᱱᱤ ᱵᱷᱟᱹᱵᱤᱜ ᱠᱟᱱᱟ, ᱵᱤᱪᱟᱹᱨ ᱮᱫᱟ ᱠᱚ, ᱛᱟᱭ ᱛᱚ ᱱᱩᱠᱩ ᱤᱥᱟᱹᱭ ᱠᱚᱫᱚ ᱟᱵᱚ ᱚᱠᱟ ᱞᱮᱠᱟ ᱪᱚᱝ ᱯᱩᱞᱟᱹ ᱵᱚᱱ ᱮᱢ ᱠᱟᱛᱮ ᱠᱚ ᱟᱵᱚ ᱫᱷᱚᱨᱚᱢ ᱰᱟᱦᱟᱨ ᱠᱷᱚᱱ ᱠᱚ ᱪᱷᱩᱰᱟᱹᱨ ᱮᱫ ᱵᱚᱱᱟ᱾ ᱟᱵᱚ ᱢᱚᱫᱽᱫᱷᱮ ᱡᱩᱢᱤᱫ ᱡᱟᱦᱮᱨ ᱵᱩᱴᱟᱹ ᱨᱮᱱᱟᱜ ᱫᱟᱲᱮ ᱱᱚᱣᱟ ᱠᱚ ᱨᱟᱹᱯᱩᱫ ᱵᱟᱝᱟ, ᱟᱵᱮᱱ ᱟᱨ ᱥᱮ ᱟᱯᱮ ᱯᱮ ᱨᱚᱲᱮᱫ ᱠᱟᱱ ᱱᱚᱣᱟ ᱠᱟᱛᱷᱟ ᱫᱚ ᱜᱟᱞᱟᱛ ᱜᱮᱭᱟ᱾ ᱪᱮᱫᱟᱜ ᱡᱮ ᱟᱞᱮ ᱫᱚ ᱞᱚᱵᱽ ᱞᱟᱞᱚᱪ ᱮᱢ ᱠᱟᱛᱮ ᱫᱚ ᱢᱤᱫ ᱟᱹᱫᱤᱵᱟᱹᱥᱤ ᱥᱟᱱᱛᱟᱲ ᱠᱚᱫᱚ ᱵᱟᱞᱮ ᱟᱹᱭᱩᱨ ᱯᱷᱟᱨᱟᱠᱮᱫ ᱠᱚᱣᱟ ᱟᱨ ᱥᱮ ᱵᱟᱞᱮ ᱪᱷᱩᱰᱟᱹᱨᱮᱫ ᱠᱚᱣᱟ᱾ ᱪᱮᱫᱟᱜ ᱡᱮ ᱵᱟᱲᱟᱭ ᱫᱟᱲᱮᱭᱟᱜ ᱠᱟᱱᱟ ᱟᱵᱚ ᱱᱚᱣᱟ ᱨᱮ ᱦᱤᱡᱩᱜ ᱠᱟᱱ ᱨᱮᱭᱟᱜ ᱠᱟᱨᱚᱱ ᱫᱚ ᱪᱮᱫ ᱠᱟᱱᱟ, ᱚᱱᱟ ᱢᱟᱯᱮ ᱵᱟᱲᱟᱭ ᱜᱮ᱾ ᱟᱫᱚ ᱡᱚᱠᱷᱚᱱ ᱵᱟᱯᱮ ᱵᱟᱲᱟᱭ ᱠᱷᱟᱱ ᱚᱱᱟ ᱦᱚᱸ ᱢᱚᱡᱟᱜ ᱠᱟᱛᱷᱟ ᱠᱟᱱ ᱜᱮᱭᱟ᱾ ᱟᱫᱚ ᱟᱯᱮ ᱯᱮ ᱵᱩᱡᱷᱟᱹᱣᱟ ᱪᱮᱫ ᱠᱷᱟᱹᱛᱤᱨ ᱛᱮ ᱚᱱᱟ ᱨᱮᱠᱚ ᱪᱟᱞᱟᱜ ᱠᱟᱱᱟ ᱟᱨ ᱪᱮᱫ ᱠᱷᱟᱹᱛᱤᱨ ᱛᱮᱠᱚ ᱨᱩᱣᱟᱹᱲ ᱦᱤᱡᱩᱜ᱾ ᱚᱠᱚᱭ ᱠᱚᱠᱚ ᱨᱩᱣᱟᱹᱲ ᱦᱤᱡᱩᱜ ᱠᱟᱱ ᱩᱱᱠᱩ ᱫᱚ ᱚᱱᱟ ᱨᱮ ᱢᱤᱢᱤᱫ ᱜᱚᱴᱮᱱ ᱥᱤᱥᱴᱮᱢ ᱛᱟᱦᱮᱸ ᱠᱟᱱᱟ ᱟᱨ ᱥᱤᱥᱴᱮᱢ ᱨᱮ ᱞᱮᱠᱟᱛᱮ ᱩᱱᱠᱩ ᱵᱟᱠᱚ ᱪᱟᱞᱟᱣ ᱵᱟᱱᱟᱜ ᱠᱟᱱᱟ᱾ ᱢᱮᱱᱠᱷᱟᱱ ᱟᱠᱚ ᱠᱚ ᱦᱩᱫᱤᱥᱮᱫ ᱠᱟᱱᱟ ᱤᱧ ᱫᱚ ᱴᱷᱤᱠ ᱜᱤᱧ ᱪᱟᱞᱟᱣ ᱮᱫᱟ, ᱢᱮᱱᱠᱷᱟᱱ ᱩᱱᱤᱭᱟᱜ ᱦᱩᱫᱤᱥ ᱨᱮᱫᱚ ᱥᱮᱱ ᱚᱱᱟ ᱠᱟᱱᱟ, ᱢᱮᱱᱠᱷᱟᱱ ᱵᱟᱭᱵᱮᱞ ᱨᱮᱫᱚ ᱥᱮᱱ ᱚᱱᱠᱟᱱᱟᱜ ᱫᱚ ᱵᱟᱹᱱᱩᱜᱼᱟ᱾ ᱟᱫᱚ ᱡᱚᱠᱷᱚᱱ ᱚᱱᱠᱟᱱᱟᱜ ᱵᱟᱝ ᱠᱟᱱᱟ, ᱛᱚᱵᱮ ᱠᱷᱟᱱ ᱪᱮᱫᱟᱜ ᱮᱴᱟᱜ ᱦᱚᱲ ᱫᱚ ᱩᱱᱤᱭᱟᱜ ᱠᱟᱛᱷᱟ ᱞᱮᱠᱟᱛᱮ ᱥᱮᱱᱚᱜᱼᱟᱭ? ᱱᱚᱣᱟ ᱦᱚᱸ ᱵᱩᱡᱽ ᱨᱮᱭᱟᱜ ᱠᱟᱛᱷᱟ ᱠᱟᱱ ᱜᱮᱭᱟ᱾ ᱪᱮᱫᱟᱜ ᱡᱮ ᱚᱱᱟ ᱨᱮᱢ ᱪᱟᱞᱟᱜ ᱠᱷᱟᱱ ᱯᱩᱨᱟᱹ ᱢᱚᱱ ᱟᱹᱪᱩᱨ ᱩᱛᱟᱹᱨ ᱡᱟᱹᱨᱩᱲ ᱛᱟᱢᱟ, ᱟᱨ ᱚᱱᱟ ᱨᱮ ᱥᱮᱱ ᱠᱟᱛᱮ ᱡᱩᱫᱤ ᱟᱢ ᱫᱚ ᱢᱟᱨᱮ ᱦᱮᱣᱟ ᱞᱮᱠᱟ ᱜᱮᱢ ᱵᱮᱵᱚᱦᱟᱨᱟ ᱟᱨ ᱚᱱᱟ ᱨᱮ ᱞᱮᱠᱟ ᱜᱮ ᱟᱢ ᱡᱚᱛᱚᱢ ᱠᱟᱹᱢᱤᱭᱟ, ᱢᱮᱱᱠᱷᱟᱱ ᱱᱟᱣᱟᱱᱟᱜ ᱡᱟᱦᱟᱸ ᱛᱤᱱᱟᱹᱜ ᱢᱮᱱᱟᱜ ᱚᱱᱟ ᱠᱚ ᱪᱷᱚᱲ ᱫᱮᱣᱟ ᱠᱟᱛᱮ ᱟᱢ ᱫᱚ ᱢᱟᱨᱮᱭᱟᱜ ᱞᱮᱠᱟ ᱜᱮᱢ ᱠᱚᱵᱷᱟᱨ ᱠᱟᱛᱮ ᱟᱨ ᱚᱱᱟ ᱞᱮᱠᱟ ᱜᱮᱢ ᱠᱟᱹᱢᱤᱭᱟ, ᱛᱚᱵᱮ ᱤᱥᱟᱹᱭ ᱫᱷᱚᱨᱚᱢ ᱨᱮᱫᱚ ᱱᱚᱣᱟ ᱫᱚ ᱵᱟᱭ ᱢᱮᱱᱮᱫ ᱠᱟᱱᱟ᱾ ᱪᱮᱫᱟᱜ ᱡᱮ ᱟᱢᱮᱢ ᱟᱹᱪᱩᱨ ᱟᱠᱟᱱ ᱠᱷᱟᱱ ᱥᱮ ᱢᱚᱱᱮᱢ ᱟᱹᱪᱩᱨᱮᱫ ᱠᱟᱱ ᱛᱟᱢ ᱠᱷᱟᱱ ᱯᱩᱨᱟᱹ ᱛᱮ ᱢᱚᱱ ᱵᱚᱫᱚᱞ ᱩᱛᱟᱹᱨ ᱛᱟᱢ᱾ ᱟᱫᱚ ᱟᱪᱪᱷᱟ, ᱟᱵᱮᱱᱟᱜ ᱨᱚᱲ ᱞᱮᱠᱟᱛᱮ ᱥᱮ ᱟᱯᱮᱭᱟᱜ ᱨᱚᱲ ᱞᱮᱠᱟᱛᱮ ᱤᱧ ᱟᱯᱮᱧ ᱮᱠᱥᱯᱞᱮᱱ ᱨᱩᱣᱟᱹᱲ ᱟᱯᱮ ᱠᱟᱱᱟ᱾ ᱵᱟᱭᱵᱮᱞ ᱠᱷᱚᱱ ᱵᱚᱱ ᱧᱮᱞᱟ ᱟᱯᱮ ᱵᱟᱵᱚᱛ ᱨᱮ ᱥᱮ ᱩᱱᱠᱩ ᱵᱟᱵᱚᱛ ᱨᱮ ᱪᱮᱫ ᱮ ᱢᱮᱱᱮᱫ ᱠᱟᱱᱟ, ᱩᱱᱠᱩ ᱪᱮᱫ ᱠᱷᱟᱹᱛᱤᱨ ᱛᱮ ᱚᱱᱟ ᱠᱷᱚᱱ ᱠᱚ ᱨᱩᱣᱟᱹᱲᱚᱜ ᱠᱟᱱᱟ ᱟᱨ ᱩᱱᱠᱩ ᱢᱤᱫ ᱫᱤᱱ ᱦᱤᱞᱳᱜ ᱜᱚᱡ ᱛᱟᱭᱱᱚᱢ ᱨᱮ ᱩᱱᱠᱩ ᱵᱟᱧᱪᱟᱣ ᱠᱚ ᱧᱟᱢᱟ ᱥᱮ ᱵᱟᱝ, ᱢᱤᱫ ᱫᱤᱱ ᱦᱤᱞᱳᱜ ᱥᱮᱨᱢᱟ ᱨᱟᱡᱽ ᱨᱮ ᱵᱚᱞᱚᱜ ᱥᱚᱢᱚᱭ ᱨᱮ ᱩᱱᱠᱩ ᱫᱚ ᱡᱟᱭᱜᱟ ᱠᱚ ᱧᱟᱢᱟ ᱥᱮ ᱵᱟᱝ᱾ ᱤᱵᱨᱤ 6 ᱦᱟᱹᱴᱤᱧ 4 ᱠᱷᱚᱱ 6 ᱟᱭᱟᱛ ᱨᱮ ᱪᱮᱫ ᱮ ᱢᱮᱱᱮᱫ ᱠᱟᱱᱟ? ᱢᱮᱱᱠᱷᱟᱱ ᱯᱟᱹᱪᱟᱹᱱ ᱠᱚᱫᱚ ᱜᱷᱩᱬᱤᱭᱟᱹ ᱛᱮ ᱢᱚᱱ ᱟᱹᱪᱩᱨ ᱞᱟᱹᱜᱤᱫ ᱪᱮᱠᱟᱛᱮ ᱵᱷᱟᱞᱟ ᱠᱚ ᱟᱹᱜᱩ ᱨᱩᱣᱟᱹᱲ ᱚᱪᱚᱜᱼᱟ? ᱩᱱᱠᱩ ᱫᱚ ᱢᱤᱫ ᱫᱚᱢ ᱢᱟᱨᱥᱟᱞ ᱨᱮᱠᱚ ᱟᱹᱜᱩ ᱚᱪᱚ ᱞᱮᱱᱟ, ᱥᱮᱨᱢᱟ ᱠᱷᱚᱱᱟᱜ ᱫᱟᱱ ᱠᱚ ᱪᱟᱠᱷᱟ ᱞᱮᱫᱟ, ᱥᱚᱱᱚᱛ ᱟᱛᱢᱟ ᱧᱟᱢ ᱨᱮᱠᱚ ᱨᱟᱹᱥᱤᱭᱟᱹ ᱥᱮᱞᱮᱫ ᱞᱮᱱᱟ, ᱤᱥᱚᱨᱟᱜ ᱵᱷᱟᱹᱜᱤ ᱥᱚᱢᱵᱟᱫ ᱛᱤᱱᱟᱹᱜ ᱵᱷᱟᱹᱜᱤᱭᱟᱜ ᱠᱟᱱᱟ ᱢᱮᱱᱛᱮ ᱠᱚ ᱵᱟᱰᱟᱭ ᱟᱠᱟᱫ ᱛᱟᱦᱮᱸ ᱠᱟᱱᱟ᱾ ᱫᱟᱨᱟᱭ ᱠᱟᱱ ᱯᱩᱨᱤ ᱨᱮᱭᱟᱜ ᱫᱟᱲᱮ ᱠᱚ ᱟᱴᱠᱟᱨ ᱟᱠᱟᱫ ᱛᱟᱦᱮᱸ ᱠᱟᱱᱟ ᱟᱨ ᱮᱱᱦᱚᱸ ᱚᱱᱟ ᱠᱟᱛᱮ ᱠᱚ ᱯᱟᱹᱪ ᱧᱩᱨᱦᱟᱹᱭᱮᱱᱟ᱾ ᱱᱩᱠᱩ ᱞᱟᱹᱜᱤᱫ ᱱᱟᱣᱟ ᱟᱹᱨᱩ ᱫᱚ ᱵᱟᱝ ᱦᱩᱭ ᱫᱟᱲᱮᱭᱟᱜ ᱠᱟᱱᱟ᱾ ᱩᱱᱠᱩ ᱫᱚ ᱢᱚᱱ ᱵᱟᱠᱚ ᱟᱹᱪᱩᱨ ᱫᱟᱲᱮᱭᱟᱜ ᱠᱟᱱᱟ᱾ ᱮᱱᱛᱮ ᱫᱤᱠᱷᱤ ᱛᱮ ᱤᱥᱚᱨ ᱦᱚᱯᱚᱱ ᱠᱚ ᱠᱩᱨᱩᱥ ᱟᱹᱨᱩ ᱟᱠᱟᱣᱟᱫᱮᱭᱟ᱾ ᱟᱨ ᱩᱱᱤ ᱫᱚ ᱥᱚᱫᱚᱨ ᱛᱮᱠᱚ ᱱᱤᱥᱲᱟᱹᱣ ᱠᱟᱫᱮᱭᱟ᱾ ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱥᱮ ᱵᱟᱵᱚᱱ ᱵᱩᱡᱷᱟᱹᱣ ᱫᱟᱲᱮᱭᱟᱜ ᱠᱟᱱᱟ ᱚᱠᱟᱴᱟᱜ ᱫᱚ ᱱᱚᱰᱮ ᱵᱟᱭᱵᱮᱞ ᱨᱮ ᱞᱮᱠᱟᱛᱮ ᱢᱮᱱᱮᱫ ᱠᱟᱱ? ᱛᱚ ᱟᱵᱚ ᱵᱚᱱ ᱯᱟᱲᱦᱟᱣ ᱠᱮᱫᱟ, ᱯᱩᱥᱴᱟᱹᱣ ᱚᱞ ᱟᱠᱟᱱᱟ ᱡᱮ ᱩᱱᱠᱩ ᱫᱚ ᱵᱟᱧᱪᱟᱣ ᱞᱟᱹᱜᱤᱫ ᱛᱮ ᱟᱠᱚ ᱫᱚ ᱥᱚᱱᱚᱛ ᱟᱛᱢᱟ ᱠᱚ ᱧᱟᱢ ᱞᱮᱫᱮᱭᱟ᱾ ᱢᱮᱛᱟᱜ ᱢᱮ ᱥᱮᱨᱢᱟ ᱨᱟᱡᱽ ᱨᱮ ᱵᱚᱞᱚ ᱞᱟᱹᱜᱤᱫ ᱛᱮ ᱩᱱᱠᱩ ᱫᱚ ᱢᱤᱫᱴᱮᱱ ᱜᱚᱰᱟ ᱠᱚ ᱠᱤᱨᱤᱧ ᱨᱮᱱᱟᱜ ᱛᱟᱦᱮᱸ ᱠᱟᱱᱟ᱾ ᱪᱮᱫᱟᱜ ᱡᱮ ᱵᱟᱧᱪᱟᱣ ᱠᱚ ᱧᱟᱢᱟ ᱠᱷᱟᱹᱛᱤᱨ ᱛᱮ ᱩᱱᱠᱩ ᱫᱚ ᱵᱟᱯᱛᱤᱥᱢᱟ ᱠᱚ ᱧᱟᱢ ᱞᱮᱫᱟ, ᱟᱨ ᱵᱟᱯᱛᱤᱥᱢᱟ ᱧᱟᱢ ᱠᱟᱛᱮ ᱩᱱᱠᱩ ᱫᱚ ᱟᱭᱢᱟ ᱵᱚᱪᱷᱚᱨ ᱦᱟᱹᱵᱤᱡ ᱫᱷᱚᱨᱚᱢ ᱨᱮ ᱛᱟᱦᱮᱸ ᱠᱟᱛᱮ ᱦᱟᱯᱲᱟᱢ ᱞᱮᱠᱟᱛᱮ ᱦᱚᱲᱮ ᱟᱹᱭᱩᱨᱮᱫ ᱠᱚ ᱛᱟᱦᱮᱸ ᱠᱟᱱᱟ᱾ ᱟᱨ ᱩᱱᱤ ᱦᱚᱲ ᱡᱩᱫᱤ ᱵᱟᱰᱟᱭ ᱠᱟᱛᱮ ᱚᱱᱟ ᱜᱷᱟᱨᱚᱸᱡᱽ ᱨᱮᱱ ᱠᱚ ᱡᱩᱫᱤ ᱥᱟᱹᱨᱤ ᱫᱷᱚᱨᱚᱢ ᱛᱮᱠᱚ ᱨᱩᱣᱟᱹᱲᱚᱜ, ᱡᱟᱦᱟᱸ ᱛᱤᱱᱟᱹᱜ ᱦᱟᱯᱲᱟᱢᱮ ᱜᱚᱡ ᱪᱟᱞᱟᱣᱮᱱ ᱨᱮᱦᱚᱸ ᱟᱨ ᱤᱥᱟᱹᱭ ᱦᱚᱲ ᱵᱟᱠᱚ ᱥᱮᱱ ᱞᱮᱱ ᱨᱮᱦᱚᱸ, ᱢᱟᱱᱮ ᱩᱱᱤᱭᱟᱜ ᱫᱚᱥᱟ ᱪᱮᱫ ᱛᱟᱦᱮᱸ ᱠᱟᱱᱟ ᱚᱱᱟ ᱢᱟᱵᱚᱱ ᱵᱟᱰᱟᱭ ᱜᱮ ᱥᱮᱵᱚᱱ ᱵᱟᱰᱟᱭ ᱫᱟᱲᱮᱭᱟᱜ ᱠᱟᱱ ᱜᱮ ᱪᱮᱫ ᱠᱷᱟᱹᱛᱤᱨ ᱛᱮ ᱩᱱᱠᱩ ᱫᱚ ᱵᱟᱠᱚ ᱥᱮᱱ ᱞᱮᱱᱟ ᱤᱥᱟᱹᱭ ᱦᱚᱲ ᱠᱚᱫᱚ᱾ ᱪᱮᱫᱟᱜ ᱡᱮ ᱯᱷᱟᱫᱟᱨ ᱥᱤᱥᱴᱟᱨ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱯᱨᱚᱪᱟᱨᱤᱠᱟ ᱠᱚ ᱥᱮ ᱯᱨᱚᱪᱟᱨ ᱦᱟᱯᱲᱟᱢ ᱠᱚ ᱢᱮᱱᱟᱜ ᱠᱚ, ᱩᱱᱠᱩ ᱚᱱᱟ ᱜᱷᱟᱨᱚᱸᱡᱽ ᱨᱮ ᱪᱮᱫᱟᱜ ᱵᱟᱠᱚ ᱥᱮᱱ ᱞᱮᱱᱟ? ᱱᱚᱰᱮ ᱯᱩᱨᱟᱹ ᱜᱚᱲᱵᱚᱲ ᱢᱮᱱᱟᱜᱼᱟ, ᱚᱱᱟ ᱠᱷᱟᱹᱛᱤᱨ ᱵᱟᱠᱚ ᱥᱮᱱ ᱞᱮᱱᱟ᱾ ᱮᱱᱛᱮ ᱞᱟᱦᱟ ᱨᱮᱜᱮ ᱵᱟᱭᱵᱮᱞ ᱨᱮ ᱚᱞ ᱟᱠᱟᱱ ᱛᱟᱦᱮᱸ ᱠᱟᱱᱟ ᱡᱮ ᱱᱩᱠᱩ ᱦᱚᱲ ᱫᱚ ᱤᱧᱟᱹᱜ ᱫᱚ ᱵᱟᱝ ᱜᱮᱠᱚ ᱠᱟᱹᱢᱤ ᱫᱟᱲᱮᱭᱟᱜᱼᱟ᱾ ᱚᱱᱟ ᱠᱷᱟᱹᱛᱤᱨ ᱛᱮᱜᱮ ᱚᱱᱟ ᱜᱷᱟᱨᱚᱸᱡᱽ ᱨᱮᱱ ᱠᱚᱫᱚ ᱢᱟᱹᱡᱷᱤ ᱦᱟᱲᱟᱢ ᱴᱷᱮᱱ ᱥᱮᱱ ᱠᱟᱛᱮ ᱠᱚ ᱢᱮᱱ ᱡᱟᱹᱦᱤᱨ ᱠᱮᱫᱟ ᱡᱮ ᱟᱞᱮ ᱫᱚ ᱥᱟᱹᱨᱤ ᱫᱷᱚᱨᱚᱢ ᱛᱮᱞᱮ ᱨᱩᱣᱟᱹᱲᱚᱜᱼᱟ ᱟᱨ ᱱᱩᱭᱟᱜ ᱜᱚᱡ ᱦᱚᱲᱢᱚ ᱫᱚ ᱫᱚᱦᱚᱱ ᱞᱟᱹᱜᱤᱫ ᱛᱮ ᱜᱚᱲᱚ ᱟᱞᱮ ᱯᱮ᱾ ᱦᱮᱸ, ᱟᱫᱚ ᱱᱚᱝᱠᱟ ᱞᱮᱠᱟ ᱠᱟᱱ ᱜᱮᱭᱟ, ᱟᱨ ᱵᱟᱝᱠᱷᱟᱡ ᱫᱚ ᱟᱞᱮ ᱦᱚᱸᱞᱮ ᱥᱩᱨ ᱠᱚᱜ ᱜᱮᱭᱟ, ᱢᱮᱱᱠᱷᱟᱱ ᱟᱞᱮ ᱪᱮᱫᱟᱜ ᱵᱟᱞᱮ ᱥᱩᱨ ᱞᱮᱱᱟ? ᱪᱮᱫᱟᱜ ᱡᱮ ᱢᱟᱨᱮᱭᱟᱜ ᱠᱷᱚᱱ ᱵᱟᱭ ᱱᱟᱣᱟ ᱟᱹᱨᱩ ᱞᱮᱱᱟ᱾ ᱵᱟᱭᱵᱮᱞ ᱨᱮ ᱢᱮᱱᱮᱫ ᱠᱟᱱ ᱞᱮᱠᱟᱛᱮ ᱱᱟᱣᱟ ᱟᱹᱨᱩ ᱡᱟᱹᱨᱩᱲᱟ, ᱢᱮᱱᱠᱷᱟᱱ ᱚᱠᱚᱭ ᱵᱟᱭ ᱱᱟᱣᱟ ᱟᱹᱨᱩᱜᱼᱟ, ᱛᱚᱵᱮ ᱪᱤᱠᱟᱛᱮ ᱢᱟᱱᱰᱮ ᱨᱮᱱ ᱠᱚ ᱟᱨ ᱥᱮ ᱦᱟᱯᱲᱟᱢ ᱠᱚ ᱟᱨ ᱥᱮ ᱯᱷᱟᱫᱟᱨ ᱠᱚᱠᱚ ᱥᱩᱨ ᱠᱚᱜᱼᱟ? ᱪᱮᱫᱟᱜ ᱡᱮ ᱱᱚᱝᱠᱟᱢ ᱵᱮᱵᱚᱦᱟᱨ ᱞᱮᱠᱷᱟᱡ ᱚᱠᱚᱭ ᱦᱚᱸ ᱵᱟᱠᱚ ᱥᱩᱨᱩᱜ ᱜᱮᱭᱟ᱾ ᱮᱢᱱᱤ ᱛᱮᱫᱚ ᱵᱟᱭ ᱢᱩᱨᱢᱩ ᱜᱚᱫᱚᱜᱼᱟᱭ, ᱵᱟᱭ ᱦᱟᱸᱥᱫᱟ ᱜᱚᱫᱚᱜᱼᱟᱭ, ᱵᱟᱭ ᱦᱮᱢᱵᱨᱚᱢ ᱜᱚᱫᱚᱜᱼᱟᱭ᱾ ᱪᱷᱟᱹᱴᱭᱟᱹᱨ ᱦᱤᱞᱳᱜ ᱢᱟᱹᱡᱷᱤ ᱦᱟᱲᱟᱢ ᱟᱡ ᱨᱮᱱ ᱟᱛᱳ ᱨᱮᱱ ᱜᱩᱱᱤ ᱜᱩᱨᱩ ᱠᱚ ᱟᱹᱜᱩ ᱠᱟᱛᱮ, ᱵᱚᱸᱜᱟ ᱵᱩᱨᱩ ᱠᱟᱛᱮ, ᱫᱤᱥᱚᱢ ᱫᱩᱱᱤᱭᱟᱹ ᱦᱚᱲ ᱛᱟᱞᱟᱨᱮ ᱪᱷᱟᱹᱴᱭᱟᱹᱨ ᱨᱮᱭᱟᱜ ᱛᱮᱦᱮᱧ ᱫᱚ ᱱᱩᱭ ᱫᱚ ᱢᱩᱨᱢᱩ ᱞᱮ ᱠᱮᱫᱮᱭᱟᱞᱮ, ᱯᱷᱟᱱᱱᱟ ᱢᱩᱨᱢᱩ ᱠᱟᱱᱟᱭ᱾ ᱪᱮᱞᱮ ᱱᱚᱝᱠᱟ ᱜᱮᱛᱚ? ᱮᱠᱟᱞ, ᱮᱠᱟᱞ᱾ ᱥᱟᱹᱨᱤ ᱫᱷᱚᱨᱚᱢ ᱨᱮᱱᱟᱜ ᱥᱤᱥᱴᱮᱢ ᱨᱮ ᱱᱚᱝᱠᱟ ᱠᱟᱱᱟ᱾ ᱟᱫᱚ ᱩᱱᱤ ᱡᱚᱠᱷᱚᱱ ᱤᱥᱟᱹᱭ ᱨᱮ ᱪᱟᱞᱟᱣ ᱮᱱᱟᱭ, ᱢᱩᱨᱢᱩ ᱜᱮ ᱢᱮᱱᱟᱭᱟ, ᱦᱟᱸᱥᱫᱟ ᱠᱷᱟᱱ ᱦᱟᱸᱥᱫᱟ ᱜᱮ ᱢᱮᱱᱟᱭᱟ, ᱦᱮᱢᱵᱨᱚᱢ ᱠᱷᱟᱱ ᱦᱮᱢᱵᱨᱚᱢ ᱜᱮ ᱢᱮᱱᱟᱭᱟ᱾ ᱪᱮᱫ ᱮ ᱪᱤᱠᱟᱹ ᱠᱮᱫᱟ? ᱠᱳᱱᱳ ᱠᱤᱪᱷᱩ ᱜᱮ ᱵᱟᱭ ᱯᱚᱨᱤᱵᱚᱨᱛᱚᱱ ᱞᱮᱫ ᱛᱟᱭᱟ᱾ ᱨᱚᱲ ᱵᱟᱭ ᱯᱚᱨᱤᱵᱚᱨᱛᱚᱱ ᱠᱟᱜ ᱛᱟᱭᱟ᱾ ᱚᱲᱟᱜ ᱨᱮᱱᱟᱜ ᱟᱪᱟᱨ ᱵᱮᱵᱚᱦᱟᱨ, ᱵᱤᱦᱟᱹ ᱵᱟᱯᱞᱟ ᱨᱮ ᱴᱟᱢᱟᱠ ᱛᱩᱢᱫᱟᱜ, ᱡᱷᱚᱛᱚ ᱠᱤᱪᱷᱩ, ᱮᱵᱷᱨᱤᱛᱷᱤᱝ, ᱡᱷᱚᱛᱚ ᱠᱤᱪᱷᱩ ᱜᱮ ᱴᱷᱤᱠ ᱴᱷᱟᱠ ᱜᱮ ᱛᱟᱭᱟ᱾ ᱱᱩᱠᱩ ᱪᱮᱫ ᱠᱚ ᱢᱮᱱᱮᱫ ᱠᱟᱱᱟ, ᱡᱟᱦᱟᱸᱭ ᱤᱥᱟᱹᱭ ᱫᱷᱚᱨᱚᱢ ᱠᱚ ᱟᱯᱱᱟᱨᱮᱫ ᱠᱟᱱᱟ, ᱢᱟᱱᱮ ᱟᱹᱫᱤᱵᱟᱹᱥᱤ ᱥᱟᱱᱛᱟᱞ ᱥᱚᱢᱟᱡᱟᱜ ᱜᱮ ᱠᱚ ᱟᱯᱱᱟᱨᱮᱫ ᱠᱟᱱᱟ᱾ ᱪᱮᱫ ᱞᱮᱠᱟ ᱛᱮᱵᱚᱱ ᱢᱮᱱ ᱫᱟᱲᱮᱭᱟᱜ ᱠᱟᱱᱟ, ᱢᱟᱱᱮ ᱢᱩᱨᱢᱩ ᱠᱷᱟᱱ ᱢᱩᱨᱢᱩ, ᱥᱚᱨᱮᱱ ᱠᱷᱟᱱ ᱥᱚᱨᱮᱱ, ᱟᱨ ᱥᱮ ᱡᱟᱦᱟᱸ ᱛᱤᱱᱟᱹᱜ ᱴᱟᱭᱴᱮᱞ ᱢᱮᱱᱟᱜᱼᱟ, ᱚᱱᱟ ᱫᱚ ᱩᱱᱠᱩ ᱠᱚ ᱵᱟᱠᱚ ᱵᱟᱹᱜᱤ ᱫᱟᱲᱮᱭᱟᱜ ᱠᱟᱱᱟ᱾ ᱪᱮᱫᱟᱜ ᱡᱮ ᱚᱱᱟ ᱜᱮᱠᱚ ᱦᱟᱹᱨ ᱟᱹᱜᱩᱭᱮᱫ ᱠᱟᱱᱟ ᱥᱮ ᱚᱱᱟ ᱜᱮᱠᱚ ᱫᱚᱦᱚ ᱟᱠᱟᱫᱟ ᱱᱤᱛ ᱦᱟᱹᱵᱤᱡ ᱛᱮ᱾ ᱟᱨ ᱥᱮ ᱡᱟᱦᱟᱸ ᱛᱤᱱᱟᱹᱜ ᱜᱮ ᱧᱮᱞᱚᱜ ᱠᱟᱱ ᱛᱩᱢᱫᱟᱜ ᱴᱟᱢᱟᱠ ᱟᱨ ᱥᱮ ᱡᱟᱦᱟᱸ ᱛᱤᱱᱟᱹᱜ ᱱᱤᱛᱤ ᱱᱤᱭᱚᱢ ᱠᱚ, ᱚᱱᱟ ᱵᱟᱝ ᱜᱮᱠᱚ ᱵᱟᱹᱜᱤ ᱫᱟᱲᱮ ᱠᱟᱣᱫᱟ᱾ ᱟᱨ ᱡᱟᱦᱟᱸ ᱚᱠᱟ ᱨᱚᱲᱚᱜᱚᱜ ᱠᱟᱱ ᱢᱩᱨᱢᱩ, ᱴᱩᱰᱩ ᱟᱨ ᱥᱮ ᱥᱚᱨᱮᱱ ᱠᱚ ᱡᱟᱦᱟᱸ ᱛᱤᱱᱟᱹᱜ ᱴᱟᱭᱴᱮᱞ ᱧᱩᱢᱩᱜᱚᱜ ᱠᱟᱱ, ᱱᱚᱣᱟ ᱫᱚ ᱮᱢᱱᱮ ᱛᱮᱫᱚ ᱵᱟᱭ ᱢᱩᱨᱢᱩ ᱟᱠᱟᱱᱟ, ᱮᱢᱱᱮ ᱛᱮᱫᱚ ᱵᱟᱭ ᱴᱩᱰᱩ ᱟᱠᱟᱱᱟ᱾ ᱪᱮᱫᱟᱜ ᱡᱮ ᱩᱱᱤ ᱡᱩᱫᱤ ᱪᱷᱟᱹᱴᱭᱟᱹᱨ ᱵᱟᱭ ᱧᱟᱢ ᱞᱮᱠᱷᱟᱡ ᱟᱨ ᱥᱮ ᱵᱟᱠᱚ ᱪᱷᱟᱹᱴᱭᱟᱹᱨ ᱞᱮᱠᱷᱟᱡ ᱫᱚ ᱩᱱᱤ ᱫᱚ ᱮᱢᱱᱮ ᱛᱮᱫᱚ ᱩᱱᱤ ᱫᱚ ᱯᱟᱹᱨᱤᱥ ᱫᱚ ᱵᱟᱭ ᱧᱟᱢ ᱠᱮᱭᱟ᱾ ᱟᱫᱚ ᱱᱚᱰᱮ ᱫᱚ ᱡᱟ ᱵᱩᱡᱷᱟᱹᱜ ᱠᱟᱱᱟ, ᱟᱵᱚ ᱠᱚ ᱛᱟᱞᱟᱨᱮ ᱯᱟᱥᱮᱡ ᱵᱤᱵᱷᱟᱡᱚᱱ ᱨᱮᱭᱟᱜ ᱠᱟᱛᱷᱟ ᱦᱤᱡᱩᱜ ᱠᱟᱱᱟ᱾ ᱟᱨ ᱱᱚᱣᱟ ᱫᱚ ᱪᱮᱫ ᱞᱮᱠᱟᱛᱮ? ᱪᱮᱫᱟᱜ ᱡᱮ ᱟᱵᱚ ᱢᱟ ᱫᱷᱚᱨᱚᱢ ᱵᱚᱱ ᱟᱯᱱᱟᱨ ᱪᱩᱠᱟᱹᱣ ᱟᱠᱟᱫ, ᱢᱮᱱᱠᱷᱟᱱ ᱟᱵᱚ ᱪᱤᱠᱟ ᱛᱮᱠᱚ ᱵᱷᱟᱜᱟᱣ ᱫᱟᱲᱮ ᱵᱚᱱᱟ, ᱚᱱᱟ ᱠᱚ ᱠᱩᱥᱤᱥᱮᱫ ᱠᱟᱱᱟ᱾ ᱟᱫᱚ ᱤᱥᱚᱱ ᱵᱟᱭᱵᱮᱞ ᱨᱮ ᱪᱮᱫ ᱮ ᱢᱮᱱᱮᱫ ᱠᱟᱱᱟ ᱚᱱᱟ ᱵᱟᱵᱚᱛ ᱨᱮ? ᱟᱫᱚ ᱪᱮᱫ ᱞᱮᱠᱟᱛᱮ ᱟᱵᱚ ᱫᱚ ᱡᱟᱹᱛ ᱯᱟᱹᱛ ᱵᱚᱱ ᱦᱟᱹᱴᱤᱧ ᱟᱠᱟᱱᱟ ᱟᱨ ᱥᱮ ᱯᱟᱹᱨᱤᱥ ᱵᱚᱱ ᱧᱟᱢ ᱟᱠᱟᱫᱟ ᱟᱨ ᱪᱮᱫ ᱟᱨ ᱚᱠᱟᱭ ᱡᱟᱭᱜᱟ ᱨᱮ? ᱢᱮᱱᱠᱷᱟᱱ ᱱᱤᱛ ᱵᱚᱱ ᱵᱩᱡᱷᱟᱹᱣᱟ᱾ ᱟᱫᱚ ᱵᱟᱭᱵᱮᱞ ᱥᱮᱫ ᱞᱮᱠᱟᱛᱮ ᱵᱚᱱ ᱪᱟᱞᱟᱜᱼᱟ᱾ ᱡᱮᱱᱮᱥᱤᱥ 11 ᱦᱟᱹᱴᱤᱧ 1 ᱠᱷᱚᱱ 9 ᱟᱭᱟᱛ ᱨᱮ ᱪᱮᱫ ᱮ ᱢᱮᱱᱮᱫ ᱠᱟᱱᱟ? ᱜᱚᱴᱟ ᱫᱤᱥᱚᱢ ᱨᱮᱱ ᱦᱚᱲ ᱠᱚᱫᱚ ᱢᱤᱫ ᱯᱟᱹᱨᱥᱤ ᱟᱨ ᱢᱤᱫ ᱨᱚᱲ ᱛᱟᱦᱮᱸ ᱠᱟᱱ ᱛᱟᱠᱚᱣᱟ᱾ ᱟᱫᱚ ᱱᱚᱝᱠᱟ ᱦᱩᱭᱮᱱᱟ, ᱯᱩᱨᱩᱵ ᱱᱟᱠᱷᱟ ᱠᱚ ᱨᱟᱠᱟᱵ ᱪᱟᱞᱟᱜ ᱠᱟᱱ ᱛᱟᱦᱮᱸ ᱠᱟᱱ ᱨᱮ ᱥᱤᱱᱟᱹᱨ ᱫᱤᱥᱚᱢ ᱨᱮᱱ ᱢᱤᱫᱴᱮᱱ ᱵᱤᱞᱟᱹᱱ ᱴᱟᱺᱰᱤ ᱠᱚ ᱧᱟᱢ ᱠᱮᱫᱟ ᱟᱨ ᱩᱱᱠᱩ ᱫᱚ ᱚᱸᱰᱮ ᱜᱮᱠᱚ ᱵᱮᱨᱮᱞ ᱞᱮᱱᱟ᱾ ᱟᱫᱚ ᱟᱠᱚ ᱟᱠᱚ ᱠᱚ ᱢᱮᱯᱮᱢᱮᱱᱟ, "ᱫᱮᱞᱟ ᱵᱚᱱ ᱤᱴᱟᱹ ᱵᱚᱱ ᱵᱮᱱᱟᱣᱟ ᱟᱨ ᱥᱮᱸᱜᱮᱞ ᱛᱮᱵᱚᱱ ᱨᱟᱯᱟᱜᱟ᱾" ᱩᱱᱠᱩ ᱫᱚ ᱫᱷᱤᱨᱤ ᱵᱚᱫᱚᱞ ᱤᱴᱟᱹ ᱟᱨ ᱢᱚᱥᱞᱟ ᱵᱚᱫᱚᱞ ᱟᱞᱠᱟᱛᱨᱟ ᱦᱟᱥᱟ ᱜᱮᱠᱚ ᱵᱮᱵᱚᱦᱟᱨ ᱠᱮᱫᱟ᱾ ᱩᱱᱠᱩ ᱠᱚ ᱢᱮᱱ ᱠᱮᱫᱟ, "ᱫᱮᱞᱟ ᱵᱚᱱ ᱢᱤᱫᱴᱮᱱ ᱱᱟᱝᱜᱽᱨᱟᱦᱟ ᱵᱚᱱ ᱵᱮᱱᱟᱣ ᱡᱚᱝᱟ᱾ ᱟᱫᱚ ᱢᱤᱫᱴᱮᱱ ᱵᱩᱨᱩᱡᱽ ᱵᱚᱱ ᱛᱚᱞ ᱨᱟᱠᱟᱵᱟ, ᱚᱱᱮ ᱚᱠᱟ ᱨᱮᱭᱟᱜ ᱢᱩᱛᱷᱱᱤ ᱫᱚ ᱥᱮᱨᱢᱟ ᱴᱩᱸᱜᱟᱹᱣ ᱦᱟᱹᱵᱤᱡ ᱜᱮ ᱛᱟᱦᱮᱱ᱾ ᱢᱤᱫᱴᱮᱱ ᱧᱩᱛᱩᱢ ᱵᱚᱱ ᱦᱟᱹᱨ ᱡᱚᱝ ᱢᱟ, ᱡᱮᱢᱚᱱ ᱜᱚᱴᱟ ᱫᱷᱟᱹᱨᱛᱤ ᱨᱮ ᱟᱞᱚᱵᱚᱱ ᱪᱷᱤᱧ ᱪᱷᱟᱹᱛᱩᱨᱚᱜ᱾" ᱯᱨᱚᱵᱷᱩ ᱫᱚᱭ ᱯᱷᱮᱰᱮᱱᱟ ᱡᱮᱢᱚᱱ ᱚᱱᱟ ᱱᱟᱝᱜᱽᱨᱟᱦᱟ ᱟᱨ ᱵᱩᱨᱩᱡᱽ ᱮ ᱧᱮᱞ, ᱚᱠᱟᱴᱟᱜ ᱢᱟᱱᱣᱟ ᱦᱚᱯᱚᱱ ᱠᱚ ᱵᱮᱱᱟᱣᱟᱜ ᱠᱟᱱ ᱛᱟᱦᱮᱸ ᱠᱟᱱ᱾ ᱟᱫᱚ ᱩᱱᱤᱭᱮ ᱢᱮᱱ ᱠᱮᱫᱟ, "ᱱᱚᱜᱼᱚᱭ ᱱᱩᱠᱩ ᱫᱚ ᱢᱤᱫ ᱡᱟᱹᱛ ᱟᱨ ᱢᱤᱫ ᱯᱟᱹᱨᱥᱤ ᱨᱮᱱ ᱠᱟᱱ ᱜᱮᱭᱟ ᱠᱚ᱾ ᱱᱩᱠᱩ ᱫᱚ ᱟᱠᱚᱣᱟᱜ ᱠᱟᱹᱢᱤ ᱨᱮᱭᱟᱜ ᱮᱠᱮᱱ ᱮᱛᱚᱦᱚᱵ ᱠᱟᱱ ᱛᱟᱠᱚᱣᱟ᱾ ᱩᱱᱠᱩ ᱫᱚ ᱟᱠᱚᱣᱟᱜ ᱯᱚᱱᱛᱷᱟ ᱠᱚ ᱯᱩᱨᱟᱹᱣ ᱛᱟᱠᱚ ᱞᱟᱹᱜᱤᱫ ᱚᱠᱟᱴᱟᱜ ᱛᱮᱠᱚ ᱱᱟᱦᱟᱜ ᱵᱟᱠᱚ ᱟᱠᱚᱴᱚᱜ᱾ ᱫᱮᱞᱟ ᱵᱚᱱ ᱟᱬᱜᱚᱱ ᱢᱟ ᱟᱨ ᱩᱱᱠᱩᱣᱟᱜ ᱯᱟᱹᱨᱥᱤ ᱮᱸᱰᱮ ᱜᱮᱵᱚᱱ ᱜᱟᱲᱵᱟᱲᱟᱣ ᱛᱟᱠᱚ ᱢᱟ, ᱡᱮᱢᱚᱱ ᱢᱤᱫ ᱦᱚᱲ ᱮᱴᱟᱜ ᱦᱚᱲᱟᱜ ᱨᱚᱲ ᱟᱞᱚ ᱠᱚ ᱵᱩᱡᱷᱟᱹᱣ᱾" ᱟᱫᱚ ᱯᱨᱚᱵᱷᱩ ᱫᱚ ᱦᱚᱲ ᱠᱚ ᱚᱸᱰᱮ ᱠᱷᱚᱱ ᱜᱚᱴᱟ ᱫᱷᱟᱹᱨᱛᱤ ᱜᱮ ᱪᱷᱤᱧ ᱪᱷᱟᱹᱛᱩᱨ ᱠᱮᱫ ᱠᱚᱣᱟ ᱟᱨ ᱩᱱᱠᱩ ᱫᱚ ᱱᱟᱝᱜᱽᱨᱟᱦᱟ ᱵᱮᱱᱟᱣ ᱠᱚ ᱤᱠᱟᱹ ᱠᱟᱫᱟ᱾ ᱚᱱᱟ ᱤᱭᱟᱹᱛᱮ ᱚᱱᱟ ᱫᱚ ᱵᱟᱵᱤᱞ ᱠᱚ ᱧᱩᱛᱩᱢ ᱠᱮᱫᱟ᱾ ᱮᱱᱛᱮ ᱚᱸᱰᱮ ᱜᱮ ᱯᱨᱚᱵᱷᱩ ᱫᱚ ᱜᱚᱴᱟ ᱫᱷᱟᱹᱨᱛᱤ ᱨᱮᱱ ᱠᱚᱣᱟᱜ ᱯᱟᱹᱨᱥᱤ ᱮ ᱜᱟᱲᱵᱟᱲᱟᱣ ᱠᱮᱫᱟ᱾ ᱚᱸᱰᱮ ᱜᱮ ᱯᱨᱚᱵᱷᱩ ᱫᱚ ᱩᱱᱠᱩ ᱜᱚᱴᱟ ᱫᱷᱟᱹᱨᱛᱤ ᱨᱮᱭᱮ ᱪᱷᱤᱧ ᱪᱷᱟᱹᱛᱩᱨ ᱠᱮᱫ ᱠᱚᱣᱟ᱾ ᱡᱟᱹᱛ ᱟᱨ ᱴᱟᱭᱴᱮᱞ ᱫᱚ ᱱᱚᱝᱠᱟ ᱞᱮᱠᱟᱛᱮ ᱵᱚᱱ ᱧᱟᱢ ᱠᱟᱫᱟ, ᱪᱮᱫᱟᱜ ᱡᱮ ᱞᱟᱦᱟ ᱫᱚ ᱢᱤᱫ ᱴᱟᱭᱴᱮᱞ ᱟᱨ ᱢᱤᱫ ᱡᱟᱹᱛ ᱛᱟᱦᱮᱸ ᱠᱟᱱ ᱛᱟᱵᱚᱱᱟ, ᱟᱨ ᱚᱱᱟ ᱫᱚ ᱚᱞ ᱟᱠᱟᱱᱟ, ᱱᱤᱛ ᱟᱢᱤᱧ ᱯᱟᱲᱦᱟᱣ ᱟᱸᱡᱚᱢᱟᱜ ᱢᱮ᱾ ᱪᱮᱫᱟᱜ ᱡᱮ ᱱᱩᱠᱩ ᱫᱚ ᱤᱥᱥᱚᱨ ᱟᱠᱚ ᱛᱮᱜᱮ ᱵᱮᱱᱟᱣ ᱞᱟᱹᱜᱤᱫ ᱛᱮ ᱥᱮ ᱤᱥᱥᱚᱨ ᱴᱷᱮᱱ ᱥᱩᱨᱩᱜ ᱞᱟᱹᱜᱤᱫ ᱛᱮ ᱱᱩᱠᱩ ᱫᱚ ᱤᱥᱥᱚᱨ ᱴᱷᱮᱱ ᱵᱟᱠᱚ ᱥᱩᱨ ᱫᱟᱲᱮᱭᱟᱜ ᱠᱟᱱ ᱠᱷᱟᱹᱛᱤᱨ ᱠᱟᱛᱮ ᱩᱱᱠᱩ ᱫᱚ ᱢᱤᱫᱴᱮᱡ ᱵᱩᱨᱩᱡᱽ ᱠᱚ ᱵᱮᱱᱟᱣ ᱠᱮᱫᱟ᱾ ᱡᱮᱢᱚᱱ ᱵᱩᱨᱩᱡᱽ ᱠᱚ ᱵᱮᱱᱟᱣ ᱞᱮᱠᱷᱟᱡ ᱤᱥᱚᱨ ᱴᱷᱮᱡ ᱥᱩᱨ ᱠᱟᱛᱮ ᱩᱱᱠᱩ ᱫᱚ ᱢᱩᱠᱷᱟᱢᱩᱠᱷᱤ, ᱢᱮᱛᱟᱜ ᱢᱮ, ᱱᱚᱝᱠᱟ ᱟᱢᱱᱤ ᱥᱟᱢᱱᱤ ᱜᱟᱯᱟᱞ ᱢᱟᱨᱟᱣ ᱞᱟᱹᱜᱤᱫ ᱩᱱᱠᱩ ᱫᱚᱠᱚ ᱯᱨᱚᱛᱷᱚᱱ ᱠᱮᱫᱟ᱾ ᱟᱨ ᱱᱚᱣᱟ ᱠᱷᱟᱹᱛᱤᱨ ᱛᱮᱜᱮ ᱩᱱᱠᱩ ᱫᱚ ᱵᱮᱱᱟᱣ ᱨᱟᱠᱟᱵ ᱠᱚ ᱮᱦᱚᱵ ᱮᱱᱟ᱾ ᱢᱤᱫᱴᱮᱡ ᱵᱩᱨᱩᱡᱽ ᱪᱚᱴ ᱥᱮᱨᱢᱟ ᱴᱩᱸᱜᱟᱹᱣ ᱦᱟᱹᱵᱤᱡ ᱵᱮᱱᱟᱣ ᱨᱟᱠᱟᱵ ᱠᱚ ᱢᱮᱱ ᱟᱣᱟᱱᱟ ᱟᱨ ᱠᱚ ᱮᱦᱚᱵ ᱮᱱᱟ ᱠᱟᱹᱢᱤ᱾ ᱡᱚᱠᱷᱚᱱ ᱠᱚ ᱠᱟᱹᱢᱤ ᱠᱚ ᱮᱦᱚᱵ ᱮᱱᱟ, ᱩᱱ ᱥᱚᱢᱚᱭ ᱨᱮᱜᱮ ᱤᱥᱚᱨ ᱵᱟᱵᱟ ᱫᱚ ᱩᱱᱠᱩᱣᱟᱜ ᱥᱟᱱᱟᱢᱮ ᱜᱟᱲᱵᱟᱲᱟᱣ ᱠᱮᱫ ᱛᱟᱠᱚᱣᱟ᱾ ᱪᱮᱫᱟᱜ ᱡᱮ ᱤᱥᱚᱨ ᱵᱟᱵᱟ ᱫᱚ ᱢᱤᱫ ᱡᱟᱹᱛ ᱨᱮᱱ ᱟᱨ ᱢᱤᱫ ᱯᱟᱹᱨᱥᱤ ᱨᱮᱱ ᱟᱨ ᱥᱮ ᱢᱤᱫ ᱡᱟᱹᱛᱤ ᱨᱮᱱ ᱦᱚᱲ ᱠᱟᱱᱟ ᱠᱚ ᱢᱮᱱᱛᱮᱭᱮ ᱪᱷᱤᱱ ᱪᱷᱟᱹᱛᱩᱨ ᱠᱮᱫ ᱠᱚᱣᱟ᱾ ᱡᱩᱫᱤ ᱵᱟᱭ ᱪᱷᱤᱱ ᱪᱷᱟᱹᱛᱩᱨ ᱠᱮ ᱠᱚᱣᱟ, ᱛᱚᱵᱮ ᱢᱤᱫ ᱡᱟᱹᱛ ᱟᱨ ᱢᱤᱫ ᱯᱟᱹᱨᱥᱤ ᱜᱮ ᱛᱟᱦᱮᱸ ᱠᱚᱜᱼᱟ᱾ ᱟᱨ ᱚᱱᱟ ᱫᱚ ᱪᱮᱫ ᱞᱮᱠᱟᱛᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ? ᱩᱱᱠᱩ ᱫᱚ ᱡᱟᱦᱟᱱᱟᱜ ᱠᱚ ᱟᱹᱪᱩᱜ ᱠᱟᱱ ᱛᱟᱦᱮᱸ ᱠᱟᱱ ᱟᱨ ᱥᱮ ᱠᱚ ᱢᱮᱱᱮᱫ ᱠᱟᱱ ᱛᱟᱦᱮᱸ ᱠᱟᱱ, "ᱱᱚᱣᱟ ᱟᱹᱜᱩᱭ ᱢᱮ, ᱦᱟᱱᱟ ᱟᱹᱜᱩᱭ ᱢᱮ, ᱤᱴᱟᱹ ᱟᱹᱜᱩᱭ ᱢᱮ, ᱱᱚᱣᱟ ᱤᱫᱤᱭ ᱢᱮ, ᱦᱟᱱᱟ ᱤᱫᱤᱭ ᱢᱮ", ᱚᱱᱟ ᱫᱚ ᱟᱠᱚᱣᱟᱜ ᱵᱷᱟᱥᱟ ᱛᱮᱠᱚ ᱨᱚᱲᱮᱫ ᱠᱟᱱ ᱛᱟᱦᱮᱸ ᱠᱟᱱᱟ᱾ ᱩᱱ ᱥᱚᱢᱚᱭ ᱫᱚ ᱢᱤᱫᱴᱮᱡ ᱵᱷᱟᱥᱟ ᱟᱨ ᱢᱤᱫᱴᱮᱡ ᱡᱟᱹᱛᱤ ᱜᱮᱠᱚ ᱛᱟᱦᱮᱸ ᱠᱟᱱᱟ, ᱥᱮ ᱢᱤᱫᱴᱮᱡ ᱡᱟᱹᱛ ᱜᱮ ᱛᱟᱦᱮᱸ ᱠᱟᱱ ᱛᱟᱠᱚᱣᱟ᱾ ᱟᱫᱚ ᱦᱟᱹᱱᱤ ᱚᱠᱟ ᱞᱮᱠᱟᱭ ᱟᱹᱪᱩᱭᱮᱫᱮ ᱠᱟᱱ, ᱱᱩᱭ ᱦᱚᱸ ᱚᱱᱠᱟ ᱞᱮᱠᱟ ᱜᱮ ᱟᱸᱡᱚᱢᱮᱫ ᱠᱟᱱᱟ᱾ ᱟᱨ ᱚᱱᱟ ᱠᱷᱟᱹᱛᱤᱨ ᱛᱮᱜᱮ ᱤᱥᱚᱨ ᱵᱟᱵᱟ ᱫᱚᱭ ᱦᱩᱫᱤᱥ ᱠᱮᱫᱟᱭ ᱡᱮ ᱚᱠᱟᱴᱟᱜ ᱮ ᱟᱹᱪᱩᱭᱮᱫᱮ ᱠᱟᱱ, ᱚᱱᱟ ᱢᱟᱭ ᱯᱩᱨᱟᱹᱭ ᱟᱸᱡᱚᱢᱮᱫ ᱠᱟᱱ ᱛᱟᱭ, ᱡᱟᱹᱛ ᱯᱟᱹᱛ ᱟᱨ ᱩᱱᱠᱩᱣᱟᱜ ᱯᱟᱹᱨᱥᱤᱭᱮ ᱜᱟᱲᱵᱟᱲᱟᱣ ᱠᱮᱫ ᱛᱟᱠᱚᱣᱟ᱾ ᱟᱨ ᱚᱱᱟ ᱠᱷᱟᱹᱛᱤᱨ ᱛᱮᱜᱮ ᱜᱚᱴᱟ ᱫᱷᱟᱹᱨᱛᱤ ᱠᱚ ᱯᱟᱥᱱᱟᱣ ᱮᱱᱟ᱾ ᱟᱨ ᱱᱤᱛ ᱫᱚ ᱟᱯᱮ ᱦᱚᱸ ᱠᱟᱱ ᱜᱮᱭᱟ ᱯᱮ, ᱢᱮᱱᱠᱷᱟᱱ ᱢᱤᱫ ᱯᱟᱹᱨᱥᱤ ᱨᱮᱱ ᱜᱮ ᱟᱨ ᱢᱤᱫ ᱡᱟᱹᱛ ᱨᱮᱱ ᱜᱮ ᱡᱚᱛᱚ ᱦᱚᱲ ᱵᱚᱱ ᱛᱟᱦᱮᱸ ᱠᱟᱱᱟ᱾ ᱢᱮᱱᱠᱷᱟᱱ ᱚᱱᱮ ᱚᱱᱠᱟ ᱞᱮᱠᱟ ᱛᱮᱜᱮ ᱟᱵᱚ ᱫᱚᱵᱚᱱ ᱦᱟᱹᱴᱤᱧ ᱟᱠᱟᱱᱟ᱾ ᱟᱨ ᱱᱤᱛ ᱡᱚᱠᱷᱚᱱ ᱟᱯᱮ ᱱᱚᱣᱟ ᱯᱮ ᱨᱚᱲ ᱮᱫᱟ, ᱟᱯᱮ ᱦᱩᱫᱤᱥᱚᱜ ᱯᱮ ᱟᱨ ᱜᱩᱱᱟᱹᱱᱚᱜ ᱯᱮ, ᱟᱯᱮ ᱫᱚ ᱚᱠᱚᱭ ᱠᱷᱚᱱ ᱯᱮ ᱥᱤᱨᱡᱟᱹᱣ ᱟᱠᱟᱱᱟ ᱥᱮ ᱚᱠᱚᱭ ᱠᱷᱚᱱ ᱯᱮ ᱵᱮᱱᱟᱣ ᱦᱚᱪᱚ ᱟᱠᱟᱱᱟ, ᱱᱚᱣᱟ ᱟᱯᱮ ᱦᱩᱫᱤᱥᱚᱜ ᱯᱮ᱾ ᱪᱮᱫᱟᱜ ᱡᱮ ᱱᱚᱣᱟ ᱫᱷᱟᱹᱨᱛᱤ ᱫᱚ ᱢᱤᱫ ᱜᱚᱴᱮᱱ ᱤᱥᱥᱚᱨ ᱜᱮ ᱥᱤᱨᱡᱟᱹᱣ ᱠᱟᱫᱟ, ᱟᱨ ᱩᱱᱤ ᱢᱤᱫ ᱜᱚᱴᱮᱱ ᱤᱥᱥᱚᱨ ᱯᱮ ᱦᱚᱲ ᱠᱚ ᱛᱟᱦᱮᱸ ᱠᱟᱱᱟ, ᱚᱠᱚᱭ ᱫᱚ ᱵᱟᱵᱟ ᱟᱨ ᱦᱚᱯᱚᱱ ᱟᱨ ᱥᱚᱱᱚᱛ ᱟᱛᱢᱟ᱾ ᱱᱩᱠᱩ ᱫᱚ ᱢᱤᱫ ᱜᱚᱴᱮᱱ ᱤᱥᱥᱚᱨ ᱠᱟᱱ ᱜᱮᱭᱟ ᱠᱚ, ᱟᱨ ᱱᱩᱠᱩ ᱦᱚᱛᱮ ᱛᱮᱜᱮ ᱫᱷᱟᱹᱨᱛᱤ ᱫᱚ ᱥᱤᱨᱡᱟᱹᱣ ᱠᱟᱱᱟ᱾ ᱟᱨ ᱡᱟᱦᱟᱸ ᱛᱤᱱᱟᱹᱜ ᱜᱮ ᱫᱷᱟᱹᱨᱛᱤ ᱨᱮ ᱢᱮᱱᱟᱜ ᱧᱮᱞᱚᱜ ᱠᱟᱱ, ᱟᱨ ᱟᱵᱚ ᱢᱟᱱᱣᱟ ᱦᱚᱸ, ᱵᱤᱨ ᱨᱮᱱ ᱞᱮᱧᱚᱜ ᱴᱩᱱᱩ ᱡᱟᱱᱣᱟᱨ ᱠᱚ, ᱫᱟᱨᱮ ᱱᱟᱹᱲᱤ, ᱟᱨ ᱥᱮ ᱥᱤᱧ ᱪᱟᱸᱫᱚ ᱧᱤᱫᱟᱹ ᱪᱟᱸᱫᱚ ᱤᱯᱤᱞ ᱜᱨᱚᱦᱚ ᱠᱚ, ᱟᱨ ᱥᱮ ᱛᱤᱱᱟᱹᱜ ᱟᱯᱮ ᱯᱮ ᱢᱮᱛᱟ ᱠᱚ ᱠᱟᱱ ᱵᱚᱸᱜᱟ, ᱩᱱᱠᱩ ᱦᱚᱸ ᱤᱥᱥᱚᱨ ᱜᱮᱭ ᱥᱤᱨᱡᱟᱹᱣ ᱟᱠᱟᱫ ᱠᱚᱣᱟ᱾ ᱱᱚᱣᱟ ᱫᱚ ᱤᱥᱚᱨ ᱟᱯᱮ ᱠᱷᱟᱹᱴᱤ ᱞᱮᱠᱟᱛᱮ ᱵᱟᱲᱟᱭ ᱯᱮ᱾ ᱢᱮᱱ ᱞᱮᱠᱷᱟᱡ ᱜᱟᱱ ᱠᱚᱜᱼᱟ, ᱟᱞᱮ ᱫᱚ ᱩᱱᱤ ᱤᱥᱥᱚᱨ ᱵᱟᱵᱟᱭ ᱥᱤᱨᱡᱟᱹᱣ ᱟᱠᱟᱫ ᱞᱮ, ᱩᱱᱤ ᱜᱮᱞᱮ ᱥᱮᱣᱟᱣᱟᱭ ᱠᱟᱱᱟ᱾ ᱢᱮᱱᱠᱷᱟᱱ ᱟᱯᱮ ᱜᱮ ᱮᱴᱟᱜ ᱰᱟᱦᱟᱨ ᱛᱮᱯᱮ ᱥᱮᱱ ᱟᱠᱟᱱᱟ ᱟᱨ ᱟᱯᱮ ᱜᱮ ᱮᱴᱟᱜ ᱫᱷᱚᱨᱚᱢ ᱯᱮ ᱯᱟᱱᱛᱮ ᱟᱠᱟᱫᱟ᱾ ᱢᱮᱱᱠᱷᱟᱱ ᱚᱠᱟᱴᱟᱜ ᱱᱚᱣᱟ ᱫᱷᱩᱲᱤ ᱫᱷᱟᱹᱨᱛᱤ ᱨᱮ ᱢᱤᱫ ᱜᱚᱴᱮᱱ ᱫᱷᱚᱨᱚᱢ, ᱢᱤᱫᱴᱮᱱ ᱡᱟᱹᱛ, ᱢᱤᱫᱴᱮᱱ ᱯᱟᱹᱨᱥᱤ ᱛᱟᱦᱮᱸ ᱠᱟᱱ ᱟᱨ ᱪᱷᱟᱹᱴᱭᱟᱹᱨ ᱨᱮᱯᱮ ᱜᱟᱯᱟᱞ ᱢᱟᱨᱟᱜ ᱠᱟᱱ, ᱡᱩᱫᱤ ᱤᱥᱥᱚᱨ ᱵᱟᱵᱟ ᱡᱩᱫᱤ ᱟᱵᱚ ᱡᱩᱫᱤ ᱵᱟᱭ ᱥᱤᱨᱡᱟᱹᱣ ᱞᱮᱵᱚᱱ ᱠᱷᱟᱡ ᱟᱨ ᱥᱮ ᱵᱟᱭ ᱵᱮᱱᱟᱣ ᱞᱮᱵᱚᱱ ᱠᱷᱟᱡ, ᱟᱵᱚ ᱫᱚ ᱢᱤᱫ ᱮᱴᱟᱜᱤᱡ ᱦᱚᱲ ᱪᱤᱠᱟ ᱛᱮᱵᱚᱱ ᱪᱷᱟᱹᱴᱭᱟᱹᱨ ᱠᱮᱠᱚᱣᱟ? ᱮᱱᱛᱮ ᱚᱱᱟ ᱠᱷᱟᱹᱛᱤᱨ ᱛᱮᱜᱮ ᱢᱟ ᱢᱤᱫ ᱡᱟᱹᱛ, ᱢᱤᱫ ᱯᱟᱹᱨᱤᱥ, ᱢᱤᱫ ᱟᱹᱨᱤᱪᱟᱹᱞᱤ, ᱢᱤᱫ ᱱᱤᱛᱤ ᱱᱤᱭᱚᱢ ᱡᱚᱛᱚ ᱜᱮ ᱛᱟᱦᱮᱸ ᱠᱟᱱ, ᱢᱤᱫ ᱜᱚᱴᱮᱱ ᱜᱮ ᱛᱟᱦᱮᱸ ᱠᱟᱱᱟ᱾ ᱟᱨ ᱚᱱᱮ ᱚᱱᱠᱟ ᱞᱮᱠᱟ ᱛᱮᱜᱮ ᱦᱚᱲ ᱵᱟᱠᱚ ᱵᱷᱮᱜᱟᱨᱚᱜ ᱠᱟᱱ ᱠᱷᱟᱹᱛᱤᱨ ᱛᱮᱜᱮ ᱤᱥᱥᱚᱨ ᱵᱟᱵᱟ ᱫᱚ ᱩᱱᱠᱩᱭᱮ ᱵᱷᱮᱜᱟᱨ ᱦᱚᱪᱚ ᱠᱮᱫ ᱠᱚᱣᱟ᱾ ᱟᱨ ᱱᱤᱛᱚᱜ ᱫᱚ ᱜᱚᱴᱟ ᱫᱷᱟᱹᱨᱛᱤ ᱵᱚᱱ ᱯᱟᱥᱱᱟᱣ ᱟᱠᱟᱱᱟ, ᱚᱠᱟ ᱫᱚ ᱢᱤᱢᱤᱫ ᱡᱟᱹᱛ ᱞᱮᱠᱟᱛᱮ᱾ ᱟᱫᱚ ᱟᱯᱮ ᱜᱮ ᱵᱟᱯᱮ ᱦᱩᱫᱤᱥ ᱫᱟᱲᱮᱭᱟᱜ ᱠᱟᱱᱟ, ᱮᱱᱛᱮ ᱥᱚᱢᱟᱡᱽ ᱫᱚ ᱤᱱᱤ ᱢᱤᱫ ᱜᱚᱴᱮᱱ ᱜᱮᱭᱟ, ᱫᱷᱚᱨᱚᱢ ᱨᱮ ᱞᱮᱠᱟᱛᱮ ᱟᱞᱟᱜᱽ ᱟᱞᱟᱜᱽ ᱫᱚ, ᱟᱨ ᱵᱟᱝᱠᱷᱟᱡ ᱫᱚ ᱥᱚᱢᱟᱡᱽ ᱫᱚ ᱢᱤᱫ ᱜᱚᱴᱮᱱ ᱜᱮᱭᱟ᱾ ᱟᱨ ᱡᱚᱛᱚᱣᱟᱜ ᱡᱚᱛᱚᱣᱟᱜ ᱜᱮ᱾ ᱢᱮᱱᱠᱷᱟᱱ ᱡᱟᱦᱟᱸ ᱛᱤᱱᱟᱹᱜ ᱧᱮᱞᱚᱜᱚᱜ ᱠᱟᱱ, ᱚᱱᱟ ᱠᱚᱫᱚ ᱮᱱᱛᱮ ᱥᱚᱢᱟᱡᱽ ᱨᱮ ᱞᱮᱠᱟᱛᱮ ᱵᱮᱵᱚᱦᱟᱨᱚᱜ ᱠᱟᱱᱟ, ᱢᱮᱱᱠᱷᱟᱱ ᱫᱷᱚᱨᱚᱢ ᱨᱮ ᱞᱮᱠᱟᱛᱮ ᱟᱵᱚ ᱫᱚᱵᱚᱱ ᱟᱞᱟᱜᱽ ᱟᱠᱟᱱᱟ᱾ ᱪᱮᱫᱟᱜ ᱡᱮ ᱚᱱᱟ ᱠᱚ ᱟᱨ ᱱᱚᱣᱟ ᱠᱚ ᱵᱟᱵᱚᱛ ᱨᱮ ᱵᱤᱵᱷᱟᱡᱚᱱ ᱫᱚ ᱦᱩᱭᱩᱜ ᱠᱟᱱ ᱫᱚ ᱫᱷᱚᱨᱚᱢ ᱨᱮᱭᱟᱜ ᱠᱷᱟᱹᱛᱤᱨ ᱛᱮ᱾ ᱚᱱᱟ ᱠᱚᱫᱚ ᱤᱧ ᱫᱚ ᱵᱟᱹᱧ ᱠᱚᱨᱟᱣᱟ᱾ ᱤᱧᱤᱡ ᱯᱷᱟᱫᱟᱨ ᱦᱮᱡ ᱠᱟᱛᱮ ᱡᱟᱦᱟᱸ ᱢᱮᱛᱟᱹᱧᱟ, ᱚᱱᱟᱜᱤᱧ ᱠᱚᱨᱟᱣᱟ᱾ ᱢᱟᱱᱮ ᱥᱟᱶᱛᱟ ᱤᱫᱤ ᱠᱟᱛᱮ ᱠᱚ ᱠᱷᱤᱞᱰᱩ ᱠᱟᱱᱟ, ᱫᱷᱚᱨᱚᱢ ᱤᱫᱤ ᱠᱟᱛᱮ ᱠᱚ ᱠᱷᱤᱞᱰᱩ ᱠᱟᱱᱟ ᱱᱩᱠᱩ ᱫᱚ᱾ ᱯᱟᱯ ᱫᱟᱠᱚ, ᱚᱱᱱᱟᱭ ᱫᱟᱠᱚ᱾ ᱯᱟᱯ ᱟᱨ ᱚᱱᱱᱟᱭ ᱠᱚᱫᱚ ᱠᱚ ᱚᱠᱚᱭ ᱠᱚ ᱠᱟᱱᱟ, ᱚᱱᱟ ᱫᱚ ᱟᱯᱮ ᱵᱟᱝ ᱜᱮᱯᱮ ᱵᱟᱰᱟᱭᱟ᱾ ᱢᱮᱱᱠᱷᱟᱱ ᱩᱱᱠᱩ ᱫᱚᱠᱚ ᱦᱩᱭᱩᱜ ᱠᱟᱱᱟ, ᱚᱠᱚᱭ ᱫᱚᱠᱚ ᱯᱟᱯᱮᱫ ᱠᱟᱱ ᱟᱨ ᱚᱠᱚᱭ ᱫᱚᱠᱚ ᱚᱱᱱᱟᱭᱮᱫ ᱠᱟᱱ, ᱩᱱᱠᱩ ᱫᱚᱠᱚ ᱦᱩᱭᱩᱜ ᱠᱟᱱᱟ ᱟᱯᱮ ᱞᱮᱠᱟᱱ ᱦᱚᱲ ᱠᱚᱜᱮ᱾ ᱪᱮᱫᱟᱜ ᱡᱮ ᱟᱞᱮ ᱟᱯᱮ ᱵᱟᱝ ᱜᱮᱞᱮ ᱢᱮᱱ ᱟᱠᱟᱫ ᱯᱮᱭᱟ, ᱫᱷᱚᱨᱚᱢ ᱤᱫᱤ ᱠᱟᱛᱮ ᱟᱯᱮ ᱫᱚᱯᱮ ᱠᱷᱤᱞᱰᱩ ᱵᱟᱲᱟᱭ ᱠᱟᱱᱟ ᱟᱨ ᱥᱮ ᱟᱯᱮ ᱫᱚᱯᱮ ᱯᱟᱯ ᱫᱚᱯᱮ ᱚᱱᱱᱟᱭ ᱯᱮ ᱠᱟᱹᱢᱤ ᱠᱟᱱᱟ ᱯᱮ, ᱱᱚᱣᱟ ᱠᱟᱛᱷᱟ ᱟᱞᱮ ᱵᱟᱞᱮ ᱨᱚᱲᱮᱫ ᱠᱟᱱᱟ᱾ ᱢᱮᱱᱠᱷᱟᱱ ᱟᱯᱮ ᱜᱮᱯᱮ ᱨᱚᱲᱮᱫ ᱠᱟᱱᱟ᱾ ᱢᱮᱱᱠᱷᱟᱱ ᱟᱞᱮ ᱯᱩᱨᱟᱹ ᱵᱟᱭᱵᱮᱞ ᱨᱮ ᱚᱞ ᱟᱠᱟᱱ ᱞᱮᱠᱟᱛᱮ ᱟᱞᱮ ᱫᱚᱞᱮ ᱪᱤᱠᱟ ᱠᱟᱱᱟᱞᱮ, ᱟᱨ ᱟᱯᱮ ᱫᱚ ᱵᱮᱱᱟᱣᱟᱜ ᱞᱮᱠᱟᱛᱮ ᱯᱮ ᱠᱟᱨᱵᱟᱨᱮᱫ ᱠᱟᱱᱟ᱾ ᱢᱮᱱᱠᱷᱟᱱ ᱟᱞᱮ ᱫᱚ ᱵᱮᱱᱟᱣᱟᱜ ᱞᱮᱠᱟ ᱫᱚ ᱵᱟᱞᱮ ᱠᱟᱨᱵᱟᱨᱮᱫ ᱠᱟᱱᱟ᱾ ᱟᱨ ᱚᱱᱟ ᱫᱚ ᱪᱮᱫ ᱞᱮᱠᱟᱛᱮ? ᱵᱟᱭᱵᱮᱞ ᱨᱮ ᱚᱞ ᱟᱠᱟᱱ ᱱᱩᱠᱩ ᱯᱷᱟᱫᱟᱨ ᱠᱚᱫᱚ ᱟᱵᱚ ᱦᱚᱲ ᱛᱮᱠᱚ ᱢᱮᱛᱟᱣ ᱠᱚᱣᱟ ᱱᱟᱭᱠᱮ᱾ ᱢᱮᱱᱠᱷᱟᱱ ᱟᱯᱮᱭᱟᱜ ᱫᱚ ᱚᱠᱟᱴᱟᱜ ᱨᱮ ᱪᱮᱫ ᱞᱮᱠᱟ ᱚᱞ ᱢᱮᱱᱟᱜᱼᱟ, ᱟᱨ ᱛᱤᱱᱟᱹᱜ ᱦᱟᱹᱵᱤᱡ, ᱟᱨ ᱛᱤᱱᱟᱹᱜ ᱡᱩᱜᱽ, ᱟᱨ ᱛᱤᱱᱟᱹᱜ ᱥᱚᱱ? ᱪᱮᱫᱟᱜ ᱡᱮ ᱟᱯᱮ ᱯᱮ ᱠᱟᱨᱵᱟᱨᱮᱫ ᱠᱟᱱ ᱱᱚᱣᱟ ᱠᱚᱫᱚ ᱮᱠᱷᱮᱱ ᱜᱮ ᱯᱷᱮᱠ ᱜᱮᱭᱟ, ᱯᱷᱮᱠ᱾ ᱟᱨ ᱟᱞᱮ ᱡᱟᱦᱟᱸ ᱞᱮ ᱠᱟᱨᱵᱟᱨᱮᱫ ᱠᱟᱱ, ᱚᱱᱟ ᱫᱚ ᱚᱞ ᱠᱟᱛᱮ, ᱢᱮᱛᱟᱜ ᱢᱮ, ᱚᱠᱟᱴᱟᱜ ᱚᱞ ᱟᱠᱟᱱ, ᱚᱱᱟ ᱨᱮ ᱞᱮᱠᱟᱛᱮ ᱟᱞᱮ ᱫᱚᱞᱮ ᱠᱟᱨᱵᱟᱨᱮᱫ ᱠᱟᱱᱟ᱾ ᱛᱚᱵᱮ ᱱᱚᱰᱮ ᱵᱚᱱ ᱵᱩᱡᱷᱟᱹᱣᱟ ᱰᱩᱯᱞᱤᱠᱮᱴ ᱫᱚ ᱚᱠᱟᱴᱟᱜ ᱠᱟᱱᱟ᱾ ᱟᱨ ᱥᱮᱥ ᱢᱮᱥ ᱨᱮ ᱟᱞᱮ ᱯᱮ ᱢᱮᱛᱟᱣ ᱞᱮ ᱠᱟᱱᱟ, ᱟᱞᱮ ᱫᱚᱞᱮ ᱯᱟᱯ ᱫᱟ, ᱚᱱᱱᱟᱭ ᱫᱟᱞᱮ, ᱠᱷᱤᱞᱰᱩᱜ ᱠᱟᱱᱟᱞᱮ᱾ ᱟᱨᱮ, ᱟᱯᱮ ᱫᱚ ᱚᱠᱟᱴᱟᱜ ᱥᱟᱵᱩᱛ ᱯᱮ ᱮᱢ ᱫᱟᱲᱮᱭᱟᱜᱼᱟ? ᱟᱨ ᱟᱞᱮ ᱵᱟᱭᱵᱮᱞ ᱨᱮ ᱚᱞ ᱟᱠᱟᱱ ᱥᱟᱵᱩᱛ, ᱢᱟᱨᱮ ᱱᱤᱭᱚᱢ ᱠᱷᱚᱱ ᱱᱟᱣᱟ ᱱᱤᱭᱚᱢ ᱦᱟᱹᱵᱤᱡ ᱯᱟᱲᱦᱟᱣ ᱢᱮ, ᱚᱱᱟ ᱠᱚ ᱢᱩᱫᱽ ᱨᱮᱢ ᱧᱟᱢᱟ ᱡᱮ ᱱᱟᱭᱠᱮ ᱫᱚ ᱪᱮᱫ ᱠᱚ ᱪᱤᱠᱟ ᱠᱟᱱᱟ ᱢᱮᱱᱛᱮ᱾ ᱟᱨ ᱱᱤᱛ ᱩᱱᱠᱩ ᱱᱟᱭᱠᱮ ᱜᱮ ᱥᱟᱱᱛᱟᱞ ᱥᱚᱢᱟᱡᱽ ᱨᱮ ᱞᱮᱠᱟᱛᱮ ᱢᱤᱢᱤᱫ ᱟᱹᱨᱤᱪᱟᱹᱞᱤ, ᱰᱚᱵᱚᱜ ᱡᱚᱦᱟᱨ, ᱱᱤᱛᱤ ᱱᱤᱭᱚᱢ, ᱞᱟᱭ ᱞᱟᱠᱪᱟᱨ ᱟᱨ ᱥᱮ ᱡᱟᱦᱟᱱᱟᱜ ᱜᱮ ᱢᱮᱱᱟᱜ, ᱩᱱᱠᱩ ᱦᱚᱛᱮᱛᱮ ᱠᱷᱚᱱ ᱩᱰᱩᱠ ᱠᱟᱛᱮ ᱢᱟᱹᱡᱷᱤ ᱯᱟᱨᱟᱱᱤᱠ ᱠᱚ ᱦᱚᱛᱮᱛᱮ ᱟᱞᱮ ᱫᱚᱞᱮ ᱪᱤᱠᱟᱭᱮᱫ ᱠᱟᱱᱟ᱾ ᱪᱮᱫᱟᱜ ᱡᱮ ᱟᱞᱮᱭᱟᱜ ᱥᱚᱢᱟᱡᱽ ᱨᱮᱦᱚᱸ ᱢᱟᱹᱡᱷᱤ ᱯᱟᱨᱟᱱᱤᱠ ᱢᱮᱱᱟᱜ ᱠᱚ ᱛᱟᱞᱮᱭᱟ ᱟᱨ ᱡᱟᱦᱟᱱᱟᱜ ᱵᱟᱹᱭᱥᱤ ᱵᱤᱪᱟᱹᱨ ᱠᱚᱦᱚᱸ ᱢᱟᱹᱡᱷᱤ ᱯᱟᱨᱟᱱᱤᱠ ᱜᱮᱠᱚ ᱪᱟᱞᱟᱣ ᱵᱟᱱᱟᱣ ᱮᱫᱟ ᱟᱨ ᱥᱮ ᱩᱱᱠᱩ ᱜᱮᱠᱚ ᱢᱤᱢᱤᱫ ᱜᱚᱴᱮᱱ ᱜᱟᱯᱟᱞᱢᱟᱨᱟᱣ ᱠᱚ ᱥᱤᱫᱷᱟᱱᱛᱚᱭᱮᱫᱟ᱾ ᱟᱨ ᱟᱯᱮ ᱪᱮᱫ ᱞᱮᱠᱟᱛᱮ ᱯᱮ ᱢᱮᱱ ᱦᱚᱪᱚᱭᱮᱫ ᱠᱟᱱᱟ ᱟᱞᱮ ᱤᱥᱟᱹᱭ ᱦᱚᱲ ᱠᱚᱫᱚᱞᱮ ᱯᱟᱯᱤ ᱜᱮᱭᱟ ᱢᱮᱱᱛᱮ? ᱢᱮᱱᱠᱷᱟᱱ ᱯᱟᱯᱤ ᱫᱚ ᱚᱠᱚᱭ ᱠᱚ ᱠᱟᱱᱟ ᱠᱚ, ᱱᱚᱣᱟ ᱟᱯᱮ ᱵᱩᱡᱷᱟᱹᱣ ᱞᱮᱯᱮ᱾ ᱯᱟᱹᱦᱤᱞ ᱯᱟᱛᱨᱟᱥ 1 ᱦᱟᱹᱴᱤᱧ 15 ᱠᱷᱚᱱ 16 ᱟᱭᱟᱛ ᱨᱮ ᱪᱮᱫ ᱢᱮᱱᱮᱫ ᱠᱟᱱᱟ? ᱥᱟᱱᱟᱢᱟᱜ ᱨᱮ ᱥᱚᱱᱚᱛ ᱦᱩᱭᱩᱜ ᱯᱮ, ᱚᱱᱮ ᱪᱮᱫ ᱞᱮᱠᱟ ᱟᱯᱮᱭᱮ ᱫᱮᱞᱟᱣ ᱟᱠᱟᱣᱟᱫ ᱯᱮᱭᱤᱡ ᱤᱥᱚᱨ ᱫᱚᱭ ᱥᱚᱱᱚᱛ ᱜᱮ᱾ ᱮᱱᱛᱮ ᱚᱞ ᱟᱠᱟᱱᱟ, ᱥᱚᱱᱚᱛ ᱦᱩᱭᱩᱜ ᱯᱮ, ᱪᱮᱫᱟᱜ ᱡᱮ ᱤᱧ ᱫᱚᱧ ᱥᱚᱱᱚᱛ ᱜᱮᱭᱟ᱾ ᱟᱨ ᱟᱯᱮ ᱫᱚᱯᱮ ᱢᱮᱱᱫᱟ ᱤᱥᱟᱹᱭ ᱦᱚᱲ ᱫᱚᱠᱚ ᱯᱟᱯᱤ ᱜᱮᱭᱟ, ᱢᱮᱱᱠᱷᱟᱱ ᱯᱟᱯᱤ ᱦᱚᱲ ᱫᱚᱠᱚ ᱩᱱᱠᱩ ᱠᱟᱱᱟ ᱚᱠᱚᱭ ᱫᱚ ᱟᱯᱮ ᱞᱮᱠᱟᱱ ᱦᱚᱲ ᱜᱮ, ᱵᱩᱡᱷᱟᱹᱣ? ᱪᱮᱫᱟᱜ ᱡᱮ ᱟᱞᱮ ᱡᱤᱥᱩ ᱠᱷᱨᱤᱥᱴ ᱥᱮ ᱤᱥᱚᱨ ᱵᱟᱵᱟ ᱞᱮ ᱵᱟᱰᱟᱭ ᱠᱟᱫᱮᱭᱟ᱾ ᱪᱮᱫᱟᱜ ᱡᱮ ᱡᱤᱥᱩ ᱠᱷᱨᱤᱥᱴ ᱥᱮ ᱤᱥᱚᱨ ᱵᱟᱵᱟ ᱫᱚ ᱵᱟᱭ ᱯᱟᱯᱤᱭᱟ, ᱪᱮᱫᱟᱜ ᱡᱮ ᱟᱡ ᱜᱮ ᱥᱚᱱᱚᱛᱟ᱾ ᱟᱨ ᱚᱱᱟ ᱤᱭᱟᱹ ᱛᱮᱜᱮ ᱢᱮᱱᱮᱫ ᱠᱟᱱᱟ, ᱟᱯᱮ ᱦᱚᱸ ᱥᱚᱱᱚᱛ ᱦᱩᱭᱩᱜ ᱯᱮ, ᱪᱮᱫ ᱞᱮᱠᱟ ᱤᱧ ᱟᱯᱮᱨᱮᱱ ᱯᱨᱚᱵᱷᱩ ᱫᱚᱧ ᱥᱚᱱᱚᱛ ᱜᱮ᱾ ᱚᱱᱟ ᱤᱭᱟᱹᱛᱮ ᱤᱧ ᱢᱮᱱᱮᱫ ᱠᱟᱱᱟ, ᱟᱞᱮ ᱫᱚ ᱵᱟᱞᱮ ᱯᱟᱯᱤᱭᱟ, ᱢᱮᱱᱠᱷᱟᱱ ᱯᱟᱯᱤᱭᱟᱠᱚ ᱩᱱᱠᱩ ᱚᱠᱚᱭ ᱫᱚ ᱟᱯᱮ ᱠᱟᱱ ᱯᱮ ᱟᱯᱮ᱾ ᱪᱮᱫᱟᱜ ᱡᱮ ᱚᱠᱚᱭᱮ ᱥᱚᱱᱚᱛ ᱜᱮ ᱩᱱᱤ ᱫᱚ ᱯᱟᱯᱤ ᱦᱚᱲ ᱫᱚᱭ ᱵᱟᱝ ᱠᱟᱱᱟ, ᱟᱨ ᱚᱠᱚᱭᱮ ᱯᱟᱯᱤ ᱜᱮ ᱩᱱᱤ ᱫᱚ ᱥᱚᱱᱚᱛ ᱦᱚᱲ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱚᱱᱟ ᱤᱭᱟᱹ ᱛᱮᱜᱮ ᱤᱧ ᱫᱚ ᱟᱯᱮᱧ ᱢᱮᱛᱟ ᱯᱮ ᱠᱟᱱᱟ, ᱟᱯᱮ ᱫᱚᱯᱮ ᱯᱟᱯᱤ ᱜᱮᱭᱟ, ᱯᱟᱯᱤ᱾ ᱢᱮᱱᱠᱷᱟᱱ ᱪᱮᱫ ᱦᱚᱸ ᱵᱟᱯᱮ ᱵᱟᱲᱟᱭᱟ, ᱪᱮᱫᱟᱜ ᱡᱮ ᱟᱯᱮ ᱫᱚ ᱞᱟᱹᱲᱦᱟᱹᱭ ᱡᱷᱚᱜᱽᱲᱟ ᱟᱨ ᱵᱮᱥᱩᱞᱩᱠ ᱠᱚᱯᱮ ᱟᱹᱜᱩᱭᱮᱫ ᱠᱟᱱᱟ᱾ ᱚᱱᱟ ᱤᱭᱟᱹᱛᱮ ᱟᱯᱮ ᱫᱚ ᱟᱯᱮᱭᱟᱜ ᱠᱟᱛᱷᱟ ᱦᱚᱲ ᱴᱷᱮᱱ ᱯᱮ ᱨᱚᱲᱮᱫ ᱠᱟᱱᱟ, ᱪᱮᱫᱟᱜ ᱡᱮ ᱟᱯᱮ ᱜᱮᱯᱮ ᱯᱟᱯᱤ ᱜᱮᱭᱟ ᱟᱨ ᱟᱯᱮ ᱯᱟᱯᱤ ᱠᱷᱟᱹᱛᱤᱨ ᱛᱮᱜᱮ ᱦᱚᱲ ᱦᱚᱸ ᱯᱟᱯᱤ ᱯᱮ ᱢᱮᱛᱟ ᱠᱚ ᱠᱟᱱᱟ᱾